Food videos. Good morning, good morning. ᱤᱧᱟᱹᱜ ᱞᱟᱭᱤᱵᱷ ᱥᱴᱨᱤᱢ ᱨᱮ ᱥᱟᱹᱜᱩᱱ ᱫᱟᱨᱟᱢ ᱟᱨ ᱢᱚᱦᱮᱱᱫᱨᱚ ᱵᱞᱚᱜᱥ᱾ ᱦᱤᱡᱩᱜ ᱛᱟᱵᱚᱱ ᱯᱮ ᱞᱚᱜᱚᱱ ᱞᱚᱜᱚᱱ ᱞᱟᱭᱤᱵᱷ ᱨᱮ᱾ ᱤᱧᱟᱹᱜ ᱞᱟᱭᱤᱵᱷ ᱨᱮ ᱠᱞᱟᱥ ᱚᱞᱨᱮᱰᱤ ᱥᱩᱨᱩᱭᱮᱱᱟ᱾ ᱠᱞᱟᱥ ᱠᱚ ᱞᱚᱜᱚᱱ ᱞᱚᱜᱚᱱ ᱥᱴᱟᱨᱴ ᱮᱱᱟ, ᱞᱚᱜᱚᱱ ᱞᱚᱜᱚᱱ ᱦᱤᱡᱩᱜ ᱛᱟᱵᱚᱱ ᱯᱮ᱾ ᱟᱨ ᱥᱟᱹᱜᱩᱱ ᱥᱮᱛᱟᱜ ᱥᱩᱥᱢᱤᱛᱟ ᱦᱮᱢᱵᱨᱚᱢ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱟᱯᱮ ᱠᱚ ᱥᱟᱞᱟᱜ ᱛᱮᱦᱮᱧ ᱫᱚ ᱚᱲᱟᱜ ᱨᱮᱜᱮ ᱠᱞᱟᱥ ᱦᱩᱭᱩᱜ ᱠᱟᱱᱟ, ᱚᱲᱟᱜ ᱵᱷᱤᱛᱤᱨ ᱨᱮ᱾ ᱛᱮᱦᱮᱧ ᱫᱚ ᱵᱟᱭᱨᱮ ᱨᱮᱱᱟᱜ ᱚᱭᱮᱫᱟᱨ ᱴᱟᱜ ᱵᱟᱝ ᱢᱚᱡᱽ ᱜᱮᱭᱟ᱾ ᱟᱨᱚ ᱱᱚᱛᱮ ᱫᱚ ᱚᱵᱚᱥᱛᱷᱟ ᱠᱷᱩᱵ ᱮᱠᱴᱟ ᱵᱟᱝ ᱵᱷᱟᱹᱜᱤᱭᱟ᱾ ᱫᱟᱜ ᱞᱮᱠᱟ, ᱢᱟᱱᱮ, ᱫᱟᱜᱮᱜᱼᱟᱭ, ᱚᱱᱮ ᱚᱱᱠᱟᱱᱟᱜ ᱢᱤᱫᱴᱟᱝ ᱚᱵᱚᱥᱛᱷᱟ ᱱᱚᱰᱮ ᱛᱮᱭᱟᱨ ᱟᱠᱟᱱᱟ᱾ ᱟᱯᱮ ᱚᱱᱛᱮ ᱫᱚ ᱫᱟᱜᱮᱜᱼᱟᱭ ᱥᱮ ᱵᱟᱝᱟ, ᱥᱩᱥᱢᱤᱛᱟ ᱦᱮᱢᱵᱨᱚᱢ? ᱢᱚᱦᱮᱱᱫᱨᱚ ᱵᱞᱚᱜᱥ, ᱪᱮᱫ ᱮᱢ ᱪᱤᱠᱟᱹᱭᱮᱜᱼᱟ? ᱦᱳᱭ, ᱨᱤᱢᱤᱞ᱾ ᱟᱯᱮ ᱥᱮᱱ ᱫᱚ ᱨᱤᱢᱤᱞ ᱧᱮᱞᱚᱜ ᱠᱟᱱᱟ, ᱟᱞᱮ ᱥᱮᱱ ᱦᱚᱸ ᱨᱤᱢᱤᱞ ᱜᱮ ᱧᱮᱞᱚᱜ ᱠᱟᱱᱟ, ᱠᱤᱱᱛᱩ ᱫᱟᱜ ᱩᱛᱟᱹᱨᱟᱭ᱾ ᱦᱚᱞᱟ ᱢᱟ ᱛᱟᱣ ᱠᱟᱹᱡ ᱪᱩᱞᱩᱝ ᱮ ᱥᱤᱛᱩᱝ ᱞᱮᱜᱼᱟᱭ, ᱚᱱᱟ ᱠᱷᱟᱹᱛᱤᱨ ᱦᱚᱞᱟ ᱫᱚ ᱱᱤᱭᱟᱹ ᱴᱟᱭᱤᱢ ᱨᱮᱜᱮ ᱟᱯᱮ ᱠᱚ ᱥᱟᱞᱟᱜ ᱠᱟᱹᱴᱤᱡ ᱵᱟᱭᱨᱮ ᱨᱮᱜᱮ ᱞᱟᱭᱤᱵᱷ ᱠᱚᱨᱟᱣ ᱦᱩᱭᱩᱜ ᱠᱟᱱ ᱛᱟᱦᱮᱸᱫ, ᱠᱤᱱᱛᱩ ᱛᱮᱦᱮᱧ ᱫᱚ ᱨᱤᱢᱤᱞ ᱟᱠᱟᱜᱼᱟᱭ, ᱴᱟᱴᱠᱟ ᱜᱮ ᱦᱤᱡᱩᱜᱼᱟ ᱱᱟᱜ᱾ ᱢᱤᱫ ᱡᱚᱠᱷᱟ ᱤᱝᱞᱤᱥ ᱛᱮᱵᱤᱱ ᱚᱞᱟ, ᱢᱤᱫ ᱡᱚᱠᱷᱟ ᱦᱤᱱᱫᱤ ᱛᱮᱵᱤᱱ ᱚᱞᱟ, ᱢᱚᱦᱮᱱᱫᱨᱚ᱾ ᱟᱹᱵᱤᱱ ᱫᱚ ᱤᱝᱞᱤᱥ ᱛᱮᱜᱮ ᱚᱞ ᱵᱤᱱ᱾ ᱠᱚᱢᱮᱱᱴ ᱛᱟᱵᱚ ᱯᱮ᱾ ᱥᱩᱥᱢᱤᱛᱟ ᱦᱮᱢᱵᱨᱚᱢ, ᱠᱚᱢᱮᱱᱴ ᱛᱟᱵᱚ ᱵᱤᱱ᱾ बैठा हुआ हूँ, वीडियो बना रही हूँ। ᱟᱪᱪᱷᱟ, ᱫᱩᱲᱩᱵ ᱠᱟᱛᱮ ᱵᱷᱤᱰᱤᱭᱳ ᱵᱤᱱ ᱛᱮᱭᱟᱨᱮᱜᱼᱟ᱾ ᱟᱪᱪᱷᱟ, ᱥᱩᱥᱢᱤᱛᱟ, ᱛᱮᱦᱮᱧ ᱫᱚ ᱵᱟᱞᱮᱥᱚᱨ ᱪᱟᱞᱟᱜ ᱨᱮᱱᱟᱜ ᱢᱮᱱᱟᱜᱼᱟ, ᱛᱚ ᱛᱮᱦᱮᱧ ᱠᱤ ᱪᱟᱞᱟᱜ ᱜᱟᱱᱚᱜᱼᱟ? ᱪᱟᱞᱟᱣ ᱜᱟᱱᱚᱜᱼᱟ? ᱜᱩᱰ ᱢᱚᱨᱱᱤᱝ SS, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱞᱚᱜᱚᱱ ᱞᱚᱜᱚᱱ ᱦᱤᱡᱩᱜ ᱵᱤᱱ ᱱᱚᱣᱟ ᱤᱧᱟᱹᱜ ᱠᱞᱟᱥ ᱨᱮ᱾ ᱠᱟᱹᱴᱤᱡ 8ᱴᱟ ᱠᱷᱚᱱ ᱠᱞᱟᱥ ᱴᱟᱜ ᱥᱩᱨᱩᱜ ᱜᱮ ᱛᱤᱧᱟ᱾ ᱟᱨ ᱛᱤᱱᱟᱹᱜ ᱞᱚᱜᱚᱱ ᱯᱮ ᱦᱮᱡ ᱫᱟᱲᱮᱭᱟᱜᱼᱟ, ᱩᱱᱟᱹᱜ ᱜᱮ ᱱᱟᱯᱟᱭᱚᱜᱼᱟ᱾ ᱛᱟᱦᱞᱮ ᱞᱚᱜᱚᱱ ᱞᱚᱜᱚᱱ ᱪᱷᱩᱴᱤ ᱠᱚᱦᱚᱸ ᱦᱩᱭᱩᱜᱼᱟ᱾ ᱟᱨ ᱛᱮᱦᱮᱧ ᱵᱟᱞᱮᱥᱚᱨ ᱪᱟᱞᱟᱜ ᱨᱮᱱᱟᱜ ᱢᱮᱱᱟᱜᱼᱟ, ᱟᱨ ᱛᱚ ᱛᱮᱦᱮᱧ ᱠᱤ ᱪᱟᱞᱟᱣ ᱜᱟᱱᱚᱜᱼᱟ? ᱡᱩᱫᱤ ᱵᱟᱭ ᱨᱤᱢᱤᱞᱮᱫ ᱠᱷᱟᱱ, ᱛᱟᱦᱞᱮ ᱢᱟ ᱜᱟᱱᱚᱜ ᱜᱮᱭᱟ ᱢᱚᱱᱮ ᱦᱩᱭᱩᱜ ᱠᱟᱱᱟ᱾ ᱚᱱᱛᱮ ᱫᱚ ᱪᱮᱫ ᱞᱮᱠᱟ ᱚᱵᱚᱥᱛᱟ? ᱢᱟᱱᱮ, ᱟᱹᱞᱤᱧ ᱵᱤᱱ ᱢᱮᱛᱟᱞᱤᱧ ᱠᱟᱱᱟ ᱡᱮ ᱪᱟᱞᱟᱜ ᱠᱟᱛᱷᱟ, ᱥᱮ ᱟᱹᱵᱤᱱ ᱵᱤᱱ ᱪᱟᱞᱟᱜᱼᱟ? ᱵᱟᱞᱮᱥᱚᱨ ᱪᱟᱞᱟᱣ ᱨᱮᱱᱟᱜ ᱢᱮᱱᱟᱜᱼᱟ, ᱢᱟᱱᱮ, ᱟᱹᱵᱤᱱ ᱵᱤᱱ, ᱢᱟᱱᱮ, ᱪᱟᱞᱟᱣ ᱨᱮᱱᱟᱜ ᱠᱟᱛᱷᱟ ᱢᱮᱱᱟᱜ ᱛᱟᱹᱵᱤᱱᱟ? SS, ᱪᱮᱫ ᱠᱚᱢ ᱪᱤᱠᱟᱹᱭᱮᱜᱼᱟ ᱛᱮᱦᱮᱧ ᱫᱚ? ᱦᱳᱭ, ᱟᱪᱪᱷᱟ᱾ ᱦᱮᱸ᱾ ᱤᱧ ᱢᱟ ᱵᱟᱞᱮᱥᱚᱨ ᱦᱚᱸᱛᱚ ᱵᱟᱹᱧ ᱪᱟᱞᱟᱣ ᱠᱟᱱᱟ ᱮᱠᱞᱟ ᱠᱚ᱾ ᱪᱟᱞᱟᱣ ᱨᱮᱱᱟᱜ ᱢᱮᱱᱟᱜᱼᱟ ᱛᱚ, ᱨᱤᱢᱤᱞ ᱧᱮᱞᱚᱜ ᱠᱟᱱ ᱫᱚ᱾ ᱟᱪᱪᱷᱟ, ᱨᱤᱢᱤᱞ ᱧᱮᱞᱚᱜ ᱠᱟᱱ ᱫᱚ᱾ ᱨᱤᱢᱤᱞ ᱠᱚ ᱯᱟᱨᱚᱢ ᱦᱚᱪᱚᱣᱟᱜ ᱵᱤᱱ, ᱨᱤᱢᱤᱞ ᱠᱚ ᱯᱟᱨᱚᱢ ᱦᱚᱪᱚᱣᱟᱜ ᱵᱤᱱ, ᱟᱫᱚ ᱪᱟᱞᱟᱜ ᱛᱟᱵᱚ ᱵᱤᱱ᱾ ᱪᱮᱫ ᱦᱚᱸ ᱵᱟᱝ ᱜᱮ᱾ ᱟᱪᱪᱷᱟ, ᱟᱨ ᱠᱟᱹᱢᱤ ᱫᱚᱵᱤᱱ ᱪᱟᱞᱟᱣ ᱟᱠᱟᱱᱟ ᱥᱮ ᱵᱟᱝᱟ? ᱥᱮ ᱛᱮᱦᱮᱧ ᱫᱚ ᱪᱷᱩᱴᱤ ᱜᱮ ᱛᱟᱵᱤᱱᱟ? ᱛᱮᱦᱮᱧ ᱢᱟ ᱜᱟᱱᱫᱷᱤᱡᱤᱭᱟᱜ ᱡᱚᱱᱢᱚ ᱫᱤᱱ ᱠᱟᱱᱟ, ᱟᱨ ᱟᱹᱵᱤᱱᱟᱜ ᱫᱚ ᱪᱷᱩᱴᱤ ᱢᱮᱱᱟᱜᱼᱟ ᱥᱮ ᱵᱟᱝᱟ ᱛᱮᱦᱮᱧ ᱫᱚ? ᱥᱩᱥᱢᱤᱛᱟ ᱦᱮᱢᱵᱨᱚᱢ, ᱨᱤᱢᱤᱞ ᱠᱚ ᱯᱟᱨᱚᱢ ᱵᱟᱲᱟ ᱠᱟᱛᱮ ᱪᱟᱞᱟᱜ ᱵᱤᱱ᱾ ᱨᱤᱢᱤᱞ ᱠᱚ ᱯᱟᱨᱚᱢ ᱵᱟᱲᱟ ᱠᱟᱛᱮ ᱪᱟᱞᱟᱜ ᱛᱟᱵᱚ ᱵᱤᱱ᱾ ᱛᱮᱦᱮᱧ ᱫᱚ ᱱᱟᱭᱤᱴ ᱨᱮ ᱢᱮᱱᱟᱜᱼᱟ᱾ ᱟᱪᱪᱷᱟ, ᱛᱮᱦᱮᱧ ᱫᱚ ᱢᱟ ᱱᱟᱭᱤᱴ ᱨᱮ ᱢᱮᱱᱟᱜᱼᱟ ᱱᱤ᱾ ᱟᱪᱪᱷᱟ᱾ ᱟᱨ ᱚᱱᱛᱮ ᱫᱚ ᱫᱟᱜᱮᱜᱼᱟᱭ ᱥᱮ ᱵᱟᱝ ᱜᱮ? ᱡᱚᱢ ᱠᱮᱫᱟ ᱵᱤᱱ ᱥᱮ, ᱡᱚᱢ ᱠᱟᱫᱟ ᱯᱮ ᱥᱮ ᱵᱟᱝ ᱚᱲᱟᱜ ᱨᱮ? ᱦᱮᱸ, ᱱᱚᱜᱼᱚᱭ ᱛᱚᱨᱟ ᱡᱚᱢ ᱠᱚ ᱥᱚᱵᱮ ᱦᱩᱭᱩᱜ ᱠᱟᱱ, ᱢᱟᱱᱮ ᱛᱮᱭᱟᱨᱮᱫ ᱜᱮᱭᱟ ᱠᱚ ᱡᱚᱢᱟᱜ ᱠᱚᱫᱚ᱾ ᱫᱟᱜᱮᱜᱼᱟᱭ ᱱᱚᱛᱮ, ᱚᱱᱟ ᱠᱷᱟᱹᱛᱤᱨ ᱠᱟᱹᱢᱤ ᱦᱚᱸ ᱵᱟᱝ ᱩᱥᱟᱹᱨᱟᱜ ᱠᱟᱱᱟ᱾ SS, ᱟᱯᱮ ᱥᱮᱱ ᱫᱚ ᱫᱟᱜᱮᱜᱼᱟᱭ ᱥᱮ ᱵᱟᱝᱟ? ᱢᱚᱦᱮᱱᱫᱨᱚ ᱵᱞᱚᱜᱥ, ᱠᱚᱢᱮᱱᱴ ᱢᱮ, ᱞᱟᱭᱤᱵᱷ ᱨᱮ ᱡᱩᱫᱤ ᱢᱮᱱᱟᱜ ᱢᱮ ᱠᱷᱟᱱ᱾ ᱟᱹᱵᱤᱱ ᱵᱤᱱ ᱡᱚᱢ ᱵᱟᱲᱟ ᱟᱠᱟᱫᱼᱟ ᱥᱮ ᱵᱟᱝᱟ, ᱥᱩᱥᱢᱤᱛᱟ ᱦᱮᱢᱵᱨᱚᱢ? ᱡᱚᱦᱟᱨ, ᱡᱚᱦᱟᱨ᱾ ᱦᱮᱸ, ᱡᱚᱦᱟᱨ ᱜᱮ, ᱤᱧᱟᱹᱜ ᱞᱟᱭᱤᱵᱷ ᱥᱴᱨᱤᱢ ᱨᱮ ᱥᱟᱹᱜᱩᱱ ᱫᱟᱨᱟᱢ᱾ ᱛᱮᱦᱮᱧ ᱫᱚ ᱠᱞᱟᱥ ᱨᱮᱜᱮ ᱵᱤᱱ ᱥᱮᱴᱮᱨ ᱟᱠᱟᱱᱟ, ᱮᱠᱫᱚᱢ ᱯᱷᱟᱥᱴ ᱴᱟᱭᱤᱢ ᱠᱞᱟᱥ ᱨᱮᱜᱮ ᱵᱤᱱ ᱥᱮᱴᱮᱨ ᱟᱠᱟᱱᱟ᱾ ᱥᱚᱢᱟᱭ ᱢᱟᱹᱡᱷᱤ, ᱤᱧᱟᱹᱜ ᱞᱟᱭᱤᱵᱷ ᱥᱴᱨᱤᱢ ᱨᱮ ᱟᱨ ᱥᱟᱹᱜᱩᱱ ᱫᱟᱨᱟᱢ᱾ ᱫᱚᱢᱮ ᱥᱤᱵᱤᱞ ᱥᱢᱮᱞ ᱦᱤᱡᱩᱜ ᱠᱟᱱᱟ ᱟᱯᱮ ᱚᱲᱟᱜ ᱠᱷᱚᱱ᱾ ᱥᱤᱵᱤᱞ ᱥᱢᱮᱞ ᱦᱤᱡᱩᱜ ᱠᱟᱱᱟ᱾ ᱥᱢᱟᱭᱤᱞ ᱫᱚ ᱵᱟᱝᱟ, ᱥᱤᱵᱤᱞ ᱠᱚᱫᱚ ᱵᱟᱝ ᱜᱮ, ᱪᱟ ᱨᱮᱱᱟᱜ ᱟᱨᱚ ᱪᱟ ᱯᱟᱛᱟ ᱨᱮᱱᱟᱜ ᱥᱩᱫᱷᱩ ᱪᱟ ᱥᱢᱮᱞ ᱜᱮ ᱦᱤᱡᱩᱜᱼᱟ, ᱚᱱᱟ ᱠᱷᱚᱱ ᱵᱟᱹᱲᱛᱤ ᱫᱚ ᱪᱮᱫ ᱦᱚᱸ ᱵᱟᱝ ᱜᱮ ᱦᱤᱡᱩᱜᱼᱟ᱾ ᱟᱹᱵᱤᱱ ᱫᱚᱵᱤᱱ ᱡᱚᱢ ᱵᱟᱲᱟ ᱟᱠᱟᱫᱼᱟ ᱥᱮ ᱵᱟᱝᱟ, ᱥᱩᱥᱢᱤᱛᱟ ᱦᱮᱢᱵᱨᱚᱢ? SS comment ᱛᱟᱵᱚ ᱢᱮ᱾ ᱥᱚᱢᱟᱭ ᱢᱟᱹᱡᱷᱤ, ᱪᱮᱫ ᱠᱚᱵᱤᱱ ᱪᱤᱠᱟᱹᱭᱮᱫᱼᱟ? ᱠᱚᱢᱮᱱᱴ ᱛᱟᱵᱚ ᱯᱮ᱾ ᱡᱟᱹᱯᱩᱫ ᱨᱮ ᱚᱲᱟᱜ ᱠᱚᱨᱮ ᱫᱚ ᱥᱤᱵᱤᱞ ᱥᱤᱵᱤᱞ ᱜᱮᱠᱚ ᱡᱚᱢᱟ᱾ ᱦᱳᱭ, ᱥᱤᱵᱤᱞ ᱥᱤᱵᱤᱞ ᱜᱮᱠᱚ ᱡᱚᱢᱟ ᱠᱚ ᱡᱮ ᱡᱟᱹᱯᱩᱫ ᱨᱮ᱾ ᱟᱨ ᱚᱱᱠᱟ ᱜᱮᱠᱚ ᱡᱚᱢ ᱠᱟᱛᱮ, ᱢᱟᱱᱮ, ᱚᱱᱠᱟ ᱜᱮ ᱛᱮᱭᱟᱨ ᱦᱩᱭᱩᱜᱼᱟ᱾ ᱱᱚᱣᱟ ᱱᱚᱛᱮᱧ ᱪᱮᱫ ᱞᱮᱠᱟᱨᱮᱢ ᱡᱚᱢ ᱪᱟᱵᱟ ᱠᱮᱜᱼᱟ? ᱵᱟᱨ ᱯᱮᱠᱮᱴ ᱫᱚ ᱵᱟᱹᱵᱩ, ᱟᱹᱞᱤᱧ ᱢᱟ ᱱᱚᱜᱼᱚᱭ ᱢᱮᱱᱟᱜ᱾ ᱠᱚᱢᱮᱱᱴ ᱛᱟᱵᱚ ᱯᱮ᱾ ᱟᱞᱮ ᱦᱚᱸ ᱡᱚᱢ ᱠᱟᱫᱟᱞᱮ ᱪᱟ ᱵᱤᱥᱠᱩᱴ᱾ ᱟᱯᱮ ᱫᱚᱯᱮ ᱡᱚᱢ ᱟᱠᱟᱫᱼᱟ ᱯᱮ ᱪᱟ ᱵᱤᱥᱠᱩᱴ? ᱤᱧ ᱫᱚ ᱱᱚᱜᱼᱚᱭ ᱛᱚᱨᱟ ᱱᱤᱛᱚᱜ ᱜᱮᱠᱚ ᱟᱹᱜᱩ ᱟᱹᱫᱤᱧᱟ ᱪᱟ ᱵᱤᱥᱠᱩᱴ᱾ ᱵᱟᱯᱮ ᱡᱚᱢ ᱟᱠᱟᱫ ᱠᱷᱟᱱ ᱦᱤᱡᱩᱜ ᱛᱟᱵᱚᱱ ᱯᱮ᱾ ᱠᱚᱢᱮᱱᱴ ᱛᱟᱵᱚ ᱯᱮ᱾ ᱛᱷᱚᱢᱟᱭ ᱢᱟᱹᱡᱷᱤ, ᱠᱚᱢᱮᱱᱴ ᱛᱟᱵᱚ ᱵᱤᱱ᱾ ᱟᱹᱰᱤ ᱢᱟᱲᱟᱝ ᱨᱮ ᱮᱰᱵᱷᱟᱱᱥ ᱨᱮ ᱪᱟ ᱵᱤᱥᱠᱩᱴ ᱯᱮ ᱡᱚᱢ ᱟᱠᱟᱫ ᱯᱮ, ᱤᱧ ᱢᱟ ᱞᱮᱴ ᱟᱠᱟᱱᱟᱹᱧ᱾ ᱞᱮᱴ ᱫᱚ ᱦᱩᱭᱩᱜ ᱜᱮᱭᱟ, ᱡᱟᱹᱯᱤᱫ ᱜᱮ ᱩᱱᱟᱹᱜ ᱞᱮᱴ ᱠᱟᱛᱮ ᱦᱩᱭᱩᱜᱼᱟ᱾ ᱥᱮᱱᱚᱜ᱾ ᱥᱮᱱᱚᱜ ᱠᱟᱱᱟᱞᱮ ᱛᱟᱦᱚᱞᱮ᱾ ᱦᱤᱡᱩᱜ ᱛᱟᱵᱚᱱ ᱯᱮ᱾ ᱠᱚᱢᱮᱱᱴ ᱛᱟᱵᱚ ᱯᱮ᱾ ᱠᱚᱢᱮᱱᱴ ᱛᱟᱵᱚ ᱯᱮ᱾ ᱥᱚᱢᱟᱭ ᱢᱟᱹᱡᱷᱤ, ᱞᱟᱭᱤᱵᱷ ᱨᱮ ᱡᱩᱫᱤ ᱢᱮᱱᱟᱜ ᱵᱤᱱᱟ, ᱠᱚᱢᱮᱱᱴ ᱛᱟᱵᱚ ᱯᱮ᱾ ᱥᱩᱥᱢᱤᱛᱟ, ᱦᱚᱞᱟ ᱠᱷᱚᱱ ᱜᱮ ᱨᱤᱢᱤᱞᱮᱜᱼᱟᱭ ᱥᱮ ᱛᱮᱦᱮᱧ ᱜᱟᱯᱟ ᱜᱮ ᱨᱤᱢᱤᱞᱮᱜᱼᱟᱭ ᱟᱯᱮ ᱥᱮᱱ ᱫᱚ? ᱛᱟᱦᱚᱞᱮ ᱫᱚ ᱪᱮᱫ ᱵᱤᱱ ᱠᱟᱹᱢᱤᱭᱟ? ᱛᱮᱦᱮᱧ ᱫᱚ ᱪᱮᱫ ᱵᱤᱱ ᱠᱟᱹᱢᱤᱭᱟ? ᱛᱮᱦᱮᱧ ᱫᱚ ᱠᱟᱹᱴᱤᱡ ᱞᱤᱧ ᱞᱟᱹᱭᱮᱜᱼᱟ, ᱵᱟᱹᱫᱽ ᱥᱮᱱ ᱞᱤᱧ ᱪᱟᱞᱟᱜᱼᱟ᱾ ᱛᱮᱦᱮᱧ ᱫᱚᱞᱤᱧ ᱞᱟᱹᱭᱮᱜᱼᱟ, ᱠᱟᱹᱴᱤᱡ ᱵᱟᱹᱫᱽ ᱥᱮᱱ ᱞᱤᱧ ᱪᱟᱞᱟᱜᱼᱟ᱾ ᱚᱱᱮ ᱪᱮᱫ ᱠᱚ ᱞᱟᱹᱭᱟ, ᱛᱤᱱᱟᱹᱜ ᱜᱟᱱ ᱫᱟᱜ ᱟᱠᱟᱜᱼᱟᱭ ᱱᱟ, ᱚᱸᱰᱮ ᱜᱮ ᱫᱟᱜ ᱛᱤᱱᱟᱹᱜ ᱜᱟᱱ ᱡᱚᱢᱟ ᱟᱠᱟᱱᱟ ᱟᱨᱠᱤ᱾ ᱦᱚᱞᱟ ᱠᱷᱚᱱ ᱨᱤᱢᱤᱞ ᱧᱮᱞᱚᱜ ᱠᱟᱱᱟ, ᱠᱤᱱᱛᱩ ᱵᱟᱭ ᱫᱟᱜᱮᱜᱼᱟᱭ ᱵᱟᱝ? ᱟᱯᱮ ᱥᱮᱱ ᱫᱚ ᱦᱚᱞᱟ ᱠᱷᱚᱱ ᱨᱤᱢᱤᱞ ᱧᱮᱞᱚᱜ ᱠᱟᱱᱟ, ᱠᱤᱱᱛᱩ ᱵᱟᱭ ᱫᱟᱜᱮᱜᱼᱟᱭ᱾ ᱟᱞᱮ ᱥᱮᱱ ᱫᱚ ᱦᱩᱭᱩᱜ ᱠᱟᱱᱟ, ᱱᱚᱜᱼᱚᱭ ᱛᱚᱨᱟ ᱢᱤᱫ ᱫᱤᱱ ᱵᱟᱨ ᱫᱤᱱ ᱞᱮᱠᱟ ᱦᱩᱭᱮᱱᱟ, ᱮᱠᱵᱟᱨᱮ ᱡᱟᱹᱯᱩᱫ ᱟᱨ ᱡᱟᱹᱯᱩᱫ ᱨᱮᱜᱮ ᱢᱮᱱᱟᱜ ᱟᱹᱱᱤᱡ᱾ ᱠᱚᱢᱮᱱᱴ ᱛᱟᱵᱚ ᱯᱮ᱾ ᱠᱚᱢᱮᱱᱴ ᱛᱟᱵᱚ ᱯᱮ᱾ ᱥᱚᱢᱟᱭ ᱢᱟᱹᱡᱷᱤ, ᱞᱟᱭᱤᱵᱷ ᱨᱮ ᱡᱩᱫᱤ ᱢᱮᱱᱟᱜ ᱵᱤᱱ ᱠᱷᱟᱱᱮ ᱦᱤᱡᱩᱜ ᱵᱤᱱ᱾ ᱦᱚᱞᱟ ᱜᱮ ᱫᱚᱢᱮ ᱡᱳᱨ ᱫᱟᱜ ᱞᱮᱫᱟᱭ, ᱛᱮᱦᱮᱧ ᱫᱚ ᱵᱟᱝ ᱜᱮ᱾ ᱟᱯᱮ ᱥᱮᱱ ᱢᱟ ᱛᱟᱣ, ᱢᱟᱱᱮ, ᱚᱱᱠᱟ ᱵᱚᱛᱚᱨ ᱨᱮᱱᱟᱜ ᱵᱟᱹᱪᱩᱜ ᱟᱹᱱᱤᱡ, ᱦᱮᱸ ᱥᱮ? ᱡᱮ ᱡᱩᱫᱤ ᱫᱟᱜ ᱦᱚᱸ ᱡᱩᱫᱤ ᱫᱟᱜᱟᱭ, ᱡᱮ ᱫᱟᱜ ᱠᱚᱠᱚ ᱟᱲᱟᱜᱟ ᱠᱚ, ᱚᱱᱠᱟᱱ ᱠᱳᱱᱳ ᱵᱟᱝ ᱠᱟᱱᱟ᱾ ᱠᱤᱱᱛᱩ ᱟᱞᱮ ᱥᱮᱱ ᱫᱚ ᱱᱚᱛᱮ ᱫᱚ ᱫᱟᱜ ᱠᱚᱠᱚ ᱟᱲᱟᱜ ᱞᱮᱱᱠᱷᱟᱱ ᱜᱮ, ᱢᱟᱱᱮ, ᱠᱤᱪᱷᱩ ᱦᱚᱲ ᱢᱮᱱᱟᱜ ᱠᱚᱣᱟ, ᱟᱞᱮ ᱫᱚ ᱵᱟᱝ ᱥᱮᱴᱮᱨ ᱞᱮᱱᱟ, ᱢᱟᱱᱮ, ᱡᱟᱦᱟᱸᱭ ᱠᱚᱞᱞᱟᱱᱤ ᱮᱞᱟᱠᱟ ᱴᱟᱣᱩᱱ ᱨᱮᱠᱚ ᱛᱟᱦᱮᱱᱟ, ᱩᱱᱠᱩ ᱫᱚ ᱮᱠᱫᱚᱢ ᱫᱟᱜ ᱠᱚ ᱥᱮᱴᱮᱨ ᱟᱠᱚᱣᱟ, ᱵᱟᱱ ᱩᱛᱟᱹᱨ ᱮᱠᱫᱚᱢ᱾ ᱵᱟᱝ, ᱵᱟᱝ, ᱟᱞᱮ ᱥᱮᱫ ᱫᱚ ᱵᱚᱛᱚᱨ ᱫᱚ ᱵᱟᱹᱱᱩᱜᱼᱟ᱾ ᱠᱤᱱᱛᱩ ᱟᱞᱮ ᱥᱮᱫ ᱱᱚᱛᱮ ᱡᱟᱦᱟᱸ ᱡᱟᱭᱜᱟ ᱨᱮ ᱚᱱᱮᱧ ᱢᱮᱛᱟᱵᱤᱱ ᱠᱟᱱ ᱫᱚ, ᱡᱟᱦᱟᱸ ᱡᱟᱭᱜᱟ ᱨᱮ ᱠᱚᱨᱮ ᱯᱩᱡᱟᱹ ᱦᱩᱭᱩᱜ ᱫᱚ, ᱚᱱᱟ ᱡᱟᱭᱜᱟ ᱨᱮᱫᱚ, ᱢᱟᱱᱮ, ᱚᱱᱟ ᱢᱟ ᱴᱟᱣᱩᱱ ᱮᱞᱟᱠᱟ ᱠᱟᱱᱟ ᱛᱚ, ᱚᱸᱰᱮ ᱫᱚ ᱡᱩᱫᱤ ᱵᱟᱱᱚᱜ ᱠᱷᱟᱱᱮ, ᱚᱸᱰᱮ ᱫᱚ, ᱢᱟᱱᱮ, ᱫᱟᱜ ᱛᱮ ᱯᱩᱨᱟᱹ ᱟᱨᱟᱜ ᱫᱟᱜ ᱜᱮᱠᱚ ᱟᱫᱚ ᱟᱨᱟᱜᱟᱠᱚ, ᱩᱱ ᱡᱚᱠᱷᱚᱡ ᱜᱮ ᱟᱫᱚ ᱵᱟᱱᱚᱜᱼᱟ ᱡᱟᱹᱥᱛᱤ᱾ ᱚᱱᱮ ᱫᱚᱛᱚ ᱵᱩᱛᱟᱹᱢ ᱞᱟᱜᱟᱣ ᱢᱮ ᱞᱟᱛᱟᱨ ᱨᱮ᱾ ᱠᱚᱢᱮᱱᱴ ᱛᱟᱵᱚ ᱯᱮ᱾ ᱚᱱᱟᱜᱮ ᱵᱚᱛᱚᱨ ᱫᱚ, ᱟᱨ ᱪᱮᱫ ᱫᱚ ᱵᱟᱝ, ᱠᱤᱱᱛᱩ ᱟᱞᱮ ᱥᱮᱱ ᱫᱚ ᱵᱟᱝ ᱥᱮᱴᱮᱨ ᱟᱞᱮᱭᱟ ᱩᱱᱟᱹᱜ ᱟᱸᱴ ᱫᱚ᱾ ᱟᱞᱮ ᱫᱚ ᱠᱟᱹᱴᱤᱡ ᱪᱮᱛᱟᱱ ᱮᱞᱟᱠᱟ ᱨᱮᱜᱮ ᱢᱮᱱᱟᱜ ᱞᱮᱭᱟ ᱱᱚᱛᱮ ᱫᱚ᱾ ᱜᱚᱝᱜᱟ ᱠᱷᱚᱡ ᱢᱚᱴᱟᱢᱩᱴᱤ ᱟᱹᱰᱤ ᱫᱩᱨ ᱨᱮᱜᱮ ᱢᱮᱱᱟᱜ ᱞᱮᱭᱟ᱾ ᱫᱮᱞᱟ ᱦᱤᱡᱩᱜ ᱵᱤᱱ ᱵᱟᱹᱨᱯᱟᱫᱟ, ᱩᱲᱤᱥᱥᱟ ᱥᱮᱱᱚᱜ ᱟᱵᱚᱱ᱾ ᱦᱮᱸ, ᱥᱮᱱ ᱦᱩᱭᱩᱜᱼᱟ᱾ ᱵᱟᱹᱨᱯᱟᱫᱟ, ᱩᱲᱤᱥᱥᱟ ᱨᱮᱫᱚ, ᱩᱲᱤᱥᱥᱟ ᱵᱟᱹᱨᱯᱟᱫᱟ, ᱩᱲᱤᱥᱥᱟ ᱵᱟᱹᱨᱯᱟᱫᱟ ᱫᱚ ᱵᱟᱡᱟᱨ ᱠᱟᱱᱟ᱾ ᱢᱟᱱᱮ, ᱵᱟᱹᱨᱯᱟᱫᱟ ᱡᱟᱭᱜᱟ ᱞᱮᱠᱟ ᱢᱤᱫᱴᱟᱝ ᱥᱮᱬᱟ ᱵᱟᱡᱟᱨ ᱠᱟᱱᱟ, ᱟᱸᱡᱚᱢ ᱟᱠᱟᱫ ᱟᱹᱧ, ᱠᱤᱱᱛᱩ ᱥᱮᱱ ᱫᱚ ᱵᱟᱝ ᱥᱮᱱ ᱦᱩᱭ ᱟᱠᱟᱱᱟ᱾ ᱠᱚᱢᱮᱱᱴ ᱛᱟᱵᱚ ᱯᱮ᱾ ᱥᱚᱢᱚᱭ ᱢᱟᱹᱡᱷᱤ, ᱞᱟᱭᱤᱵᱷ ᱨᱮ ᱡᱩᱫᱤ ᱢᱮᱱᱟᱜ ᱵᱤᱱᱟ, ᱠᱚᱢᱮᱱᱴ ᱛᱟᱵᱚ ᱵᱤᱱ᱾ ᱵᱟᱹᱵᱤᱱ ᱠᱚᱢᱮᱱᱴ ᱮᱫᱼᱟ ᱪᱮᱫᱟᱜ? ᱟᱨ ᱟᱞᱚᱯᱮ ᱠᱚᱭᱚᱜ ᱫᱚᱦᱚ ᱠᱟᱹᱧᱟ, ᱠᱚᱢᱮᱱᱴ ᱛᱟᱵᱚ ᱯᱮ᱾ ᱛᱮᱦᱮᱧ ᱫᱚ ᱟᱹᱵᱤᱱᱟᱜ ᱱᱮᱴᱣᱟᱨᱠ ᱯᱨᱚᱵᱞᱮᱢ ᱦᱩᱭᱩᱜ ᱠᱟᱱᱟ᱾ ᱦᱮᱸ, ᱯᱨᱚᱵᱞᱮᱢ ᱦᱩᱭᱩᱜ ᱠᱟᱱ ᱜᱮᱭᱟ ᱠᱟᱹᱡ᱾ ᱦᱳᱭ᱾ ᱠᱟᱹᱴᱤᱡ ᱱᱮᱴᱣᱟᱨᱠ ᱯᱨᱚᱵᱞᱮᱢᱚᱜ ᱠᱟᱱᱟ ᱵᱟᱥᱮ? ᱠᱚᱢᱮᱱᱴ ᱛᱟᱵᱚ ᱯᱮ᱾ ᱢᱤᱫ ᱦᱚᱲ ᱜᱮ ᱠᱚᱢᱮᱱᱴ ᱮᱜᱼᱟᱭ ᱟᱨ ᱵᱟᱨ ᱦᱚᱲ ᱫᱚ ᱵᱟᱹᱠᱤᱱ ᱠᱚᱢᱮᱱᱴ ᱮᱜᱼᱟ ᱠᱤᱱ᱾ ᱠᱚᱢᱮᱱᱴ ᱛᱟᱵᱚ ᱯᱮ᱾ ᱞᱟᱹᱭ ᱯᱮᱥᱮ, ᱚᱠᱟ ᱵᱟᱡᱟᱨ ᱨᱮ ᱡᱷᱚᱛᱚ ᱠᱷᱚᱱ ᱟᱵᱚ ᱥᱟᱱᱛᱟᱲ ᱥᱟᱹᱲᱤ ᱠᱚ ᱠᱚᱢ ᱫᱟᱢ ᱛᱮ ᱧᱟᱢᱚᱜᱼᱟ? ᱤᱧ ᱢᱟ ᱵᱟᱹᱧ ᱵᱟᱰᱟᱭᱟ ᱟᱨᱠᱤ, ᱠᱩᱞᱤᱭᱮᱫ ᱛᱟᱵᱚᱣᱟ᱾ ᱠᱩᱠᱞᱤᱧ ᱫᱚᱦᱚᱭᱮᱫᱼᱟ ᱟᱨᱠᱤ᱾ ᱢᱟᱱᱮ ᱚᱠᱟ ᱵᱟᱡᱟᱨ ᱨᱮ? ᱟᱸᱡᱚᱢ, ᱵᱟᱨᱤᱯᱟᱫᱟ, ᱛᱟᱨᱯᱚᱨ ᱡᱷᱟᱲᱜᱨᱟᱢ, ᱡᱟᱦᱟᱸ ᱠᱚ ᱡᱟᱭᱜᱟ ᱢᱮᱱᱟᱜᱼᱟ ᱟᱹᱱᱤᱡ, ᱨᱟᱭᱨᱚᱝᱯᱩᱨ᱾ ᱟᱪᱪᱷᱟ, ᱴᱤᱭᱩᱥᱚᱱ ᱫᱚ ᱯᱟᱲᱦᱟᱣ ᱠᱚᱣᱟ ᱥᱮ ᱵᱟᱝ? ᱴᱤᱭᱩᱥᱚᱱ ᱫᱚ ᱯᱟᱲᱦᱟᱣ ᱠᱚᱣᱟ ᱥᱮ ᱵᱟᱝ? ᱟᱪᱪᱷᱟ, ᱴᱤᱭᱩᱥᱚᱱ, ᱦᱮᱸ᱾ ᱴᱤᱭᱩᱥᱚᱱ ᱫᱚ ᱯᱟᱲᱦᱟᱣ ᱠᱚᱣᱟ ᱥᱮ ᱵᱟᱝ? ᱦᱮᱸ, ᱯᱟᱲᱦᱟᱣ ᱠᱚᱜᱮᱭᱟᱹᱧ᱾ ᱯᱟᱲᱦᱟᱣ ᱠᱚᱜᱮᱭᱟᱹᱧ᱾ ᱴᱤᱭᱩᱥᱚᱱ ᱫᱚᱧ ᱯᱟᱲᱦᱟᱣ ᱠᱚᱜᱮᱭᱟ᱾ ᱠᱚᱢᱮᱱᱴ ᱛᱟᱵᱚ ᱯᱮ᱾ ᱯᱟᱲᱦᱟᱣ ᱠᱚᱜᱮᱭᱟᱹᱧ᱾ ᱪᱟᱠᱩᱞᱤᱭᱟᱹ, ᱟᱪᱪᱷᱟ, ᱪᱟᱠᱩᱞᱤᱭᱟᱹ ᱨᱮ ᱥᱟᱹᱲᱤ ᱧᱟᱢᱚᱜ ᱜᱮᱭᱟ᱾ ᱟᱪᱪᱷᱟ, ᱪᱟᱠᱩᱞᱤᱭᱟᱹ ᱨᱮ ᱥᱟᱹᱲᱤ ᱧᱟᱢᱚᱜ ᱜᱮᱭᱟ ᱡᱚᱠᱷᱚᱱ, ᱚᱸᱰᱮ ᱫᱚ ᱠᱚᱢ ᱫᱟᱢ ᱛᱮ ᱥᱮ ᱡᱟᱹᱥᱛᱤ ᱫᱟᱢ ᱛᱮ? ᱢᱟᱱᱮ ᱵᱤᱵᱷᱤᱱᱱᱚ ᱨᱚᱠᱚᱢᱟᱜ ᱥᱟᱹᱲᱤᱢ ᱧᱟᱢᱟ ᱚᱸᱰᱮ? ᱟᱵᱚ ᱥᱟᱱᱛᱟᱲ ᱥᱟᱹᱲᱤ, ᱟᱵᱚ ᱥᱟᱱᱛᱟᱲ ᱴᱨᱮᱰᱤᱥᱚᱱᱟᱞ ᱥᱟᱹᱲᱤ ᱠᱟᱛᱷᱟᱧ ᱞᱟᱹᱭᱮᱜᱼᱟ, ᱥᱟᱹᱲᱤ ᱠᱟᱛᱷᱟ ᱟᱨᱠᱤ᱾ ᱜᱩᱰ ᱢᱚᱨᱱᱤᱝ, ST blog, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱮᱠᱫᱚᱢ ᱠᱞᱟᱥ ᱴᱷᱤᱠ ᱴᱟᱭᱤᱢ ᱠᱞᱟᱥ ᱨᱮᱜᱮ ᱵᱤᱱ ᱥᱮᱴᱮᱨ ᱟᱠᱟᱱᱟ᱾ ᱱᱤᱛᱚᱜ ᱫᱚ ᱦᱟᱯ ᱴᱟᱭᱤᱢ ᱦᱩᱭᱩᱜ ᱠᱟᱱᱟ ᱠᱞᱟᱥ ᱨᱮ᱾ ᱟᱹᱵᱤᱱ ᱫᱚ ᱟᱨᱚ ᱵᱤᱱ ᱞᱮᱴ ᱠᱮᱫ ᱜᱮᱭᱟ᱾ ᱠᱟᱹᱴᱤᱡ ᱩᱥᱟᱹᱨᱟ ᱥᱟᱺᱦᱤᱡ ᱟᱨᱚ ᱢᱟᱲᱟᱝ ᱢᱟᱲᱟᱝ ᱦᱤᱡᱩᱜ ᱛᱟᱵᱚ ᱵᱤᱱ ᱠᱞᱟᱥ ᱨᱮ᱾ ᱛᱮᱦᱮᱧ ᱫᱚ ᱡᱚᱢ ᱠᱚᱠᱚ ᱮᱢ ᱟᱠᱟᱫ ᱵᱤᱱᱟ ᱥᱮ ᱵᱟᱝᱟ ᱚᱲᱟᱜ ᱨᱮ? ST blogs, ᱛᱮᱦᱮᱧ ᱫᱚᱠᱚ ᱡᱚᱢ ᱠᱚᱠᱚ ᱮᱢ ᱟᱠᱟᱫ ᱵᱤᱱᱟ ᱥᱮ ᱵᱟᱝ ᱜᱮ? ᱥᱩᱥᱢᱤᱛᱟ ᱦᱮᱢᱵᱨᱚᱢ, ᱵᱟᱹᱵᱤᱱ ᱞᱟᱹᱭ ᱞᱮᱜᱼᱟ ᱡᱮ ᱚᱸᱰᱮ ᱫᱚ ᱠᱚᱢ ᱫᱟᱢ ᱛᱮ ᱧᱟᱢᱚᱜ ᱜᱮᱭᱟ ᱥᱟᱹᱲᱤ ᱠᱚᱫᱚ? ᱥᱟᱱᱛᱟᱞᱤ ᱥᱟᱹᱲᱤ ᱧᱟᱢᱚᱜ ᱜᱮᱭᱟ᱾ ᱵᱟᱝᱟ, ᱤᱧ ᱫᱚ ᱴᱷᱤᱠ ᱜᱮᱭᱟ, ᱚᱸᱰᱮ ᱥᱟᱱᱛᱟᱲᱤ ᱥᱟᱹᱲᱤ ᱠᱚ ᱧᱟᱢᱚᱜᱼᱟ, ᱚᱱᱟ ᱢᱟᱧ ᱵᱩᱡᱷᱟᱹᱣ ᱠᱮᱜᱼᱟ᱾ ᱠᱟᱛᱷᱟ ᱫᱚ ᱤᱧ ᱫᱚ ᱱᱤᱭᱟᱹᱧ ᱞᱟᱹᱭ ᱦᱚᱪᱚᱭᱮᱜᱼᱟ ᱡᱮ ᱚᱸᱰᱮ ᱡᱮ ᱢᱟᱱᱮ ᱫᱟᱢᱴᱟᱜ ᱠᱟᱹᱴᱤᱡ ᱠᱚᱢᱟ ᱠᱤ? ᱤᱧ ᱫᱚ ᱚᱱᱟ ᱠᱟᱛᱷᱟᱧ ᱞᱟᱹᱭᱮᱜᱼᱟ᱾ ᱢᱤᱫᱴᱟᱝ ᱡᱟᱭᱜᱟ ᱨᱮᱢᱟ ᱢᱟᱱᱮ ᱪᱮᱫ ᱞᱮᱠᱟ ᱥᱟᱹᱲᱤ ᱚᱱᱠᱟ ᱫᱟᱢ, ᱛᱚ ᱚᱸᱰᱮ ᱪᱮᱫ ᱞᱮᱠᱟ ᱫᱟᱢ, ᱤᱧ ᱫᱚ ᱚᱱᱟ ᱠᱟᱛᱷᱟᱧ ᱠᱩᱞᱤ᱾ ᱠᱩᱠᱞᱤ ᱟᱨᱠᱤ, ᱠᱩᱠᱞᱤᱧ ᱫᱚᱦᱚᱭᱮᱫᱼᱟ᱾ ᱟᱫᱚ ᱚᱱᱟ ᱛᱮᱜᱮᱧ ᱞᱟᱹᱭᱮᱫ, ᱪᱮᱫ ᱠᱚᱪᱚᱝ ᱤᱧ ᱫᱚ ᱵᱟᱹᱧ ᱵᱩᱡᱽ ᱫᱟᱲᱮᱭᱟᱜ᱾ ᱞᱟᱹᱭ ᱟᱯᱮ ᱠᱟᱱᱟ, ᱞᱟᱹᱭ᱾ ᱫᱮ, ᱜᱟᱯᱟ ᱢᱮᱭᱟᱝ ᱜᱤᱧ ᱮᱢ ᱠᱟᱜ ᱛᱟᱢᱟ᱾ ᱟᱹᱞᱤᱧ ᱫᱚ ᱵᱟᱹᱞᱤᱧ ᱥᱮᱱ ᱠᱟᱱᱟ ᱠᱳᱱᱳ ᱫᱤᱱᱚ, ᱠᱳᱱᱳ ᱫᱤᱱᱚ᱾ ᱟᱪᱪᱷᱟ, ᱵᱟᱹᱵᱤᱱ ᱥᱮᱱ ᱠᱟᱱᱟ? ᱚ, ᱵᱟᱝ ᱜᱮ᱾ ᱛᱮᱦᱮᱧ ᱦᱚᱸ ᱡᱚᱢᱟᱜ ᱵᱟᱠᱚ ᱮᱢ ᱟᱠᱟᱫ ᱵᱤᱱᱟ? ᱥᱩᱥᱢᱤᱛᱟ ᱦᱮᱢᱵᱨᱚᱢ, ᱡᱟᱦᱟᱸ ᱡᱟᱭᱜᱟ ᱨᱮᱵᱤᱱ ᱞᱟᱹᱭᱮᱫ ᱫᱚ ᱡᱮ ᱛᱳᱢᱟᱨ ᱪᱟᱠᱩᱞᱤᱭᱟ, ᱪᱟᱞᱟᱣ ᱦᱚᱸ ᱵᱟᱹᱧ ᱪᱟᱞᱟᱣ ᱠᱟᱱᱟ, ᱧᱩᱛᱩᱢ ᱛᱮ ᱤᱧ ᱟᱸᱡᱚᱢ ᱟᱠᱟᱫᱼᱟ᱾ ᱛᱚ ᱪᱟᱠᱩᱞᱤᱭᱟᱹ ᱨᱮ ᱥᱟᱹᱲᱤ ᱧᱟᱢᱚᱜ ᱜᱮᱭᱟ᱾ ᱦᱮᱸ, ᱪᱟᱠᱩᱞᱤᱭᱟᱹ, ᱛᱟᱨᱯᱚᱨ ᱵᱟᱨᱤᱯᱟᱫᱟ, ᱡᱟᱦᱟᱸ ᱠᱚ ᱵᱟᱨᱤᱯᱟᱫᱟ ᱵᱟᱡᱟᱨ, ᱚᱸᱰᱮ ᱦᱚᱸ ᱧᱟᱢᱚᱜ ᱜᱮᱭᱟ᱾ ᱟᱫᱚ ᱤᱧ ᱫᱩᱧ ᱞᱟᱹᱭᱮᱫ ᱛᱟᱦᱮᱸᱫ ᱠᱟᱹᱴᱤᱡ ᱫᱟᱢ ᱠᱟᱹᱴᱤᱡ ᱠᱚᱢ ᱞᱮᱱᱠᱷᱟᱱ ᱵᱷᱟᱹᱜᱤ ᱠᱚᱜᱼᱟ, ᱛᱟᱦᱞᱮ ᱢᱤᱫ ᱫᱷᱟᱣ ᱨᱮ ᱢᱚᱬᱮ ᱜᱚᱴᱟᱝ ᱞᱮᱠᱟ ᱥᱟᱹᱲᱤᱧ ᱦᱟᱛᱟᱣ ᱠᱮᱭᱟ ᱢᱤᱫ ᱫᱷᱟᱣ ᱨᱮ, ᱢᱟᱱᱮ ᱵᱤᱵᱷᱤᱱᱱᱚ ᱨᱚᱠᱚᱢᱟᱜ ᱟᱨᱠᱤ᱾ ᱱᱚᱛᱮ ᱢᱟ ᱚᱱᱠᱟ ᱜᱮ ᱫᱟᱢ, ᱚᱠᱟᱨᱮ 1200, 1300᱾ ᱧᱮᱞᱚᱜ ᱢᱟ ᱟᱵᱚ ᱥᱟᱱᱛᱟᱲ ᱴᱨᱮᱰᱤᱥᱚᱱᱟᱞ ᱥᱟᱹᱲᱤ᱾ ᱟᱹᱵᱤᱱ ᱚᱱᱛᱮ ᱫᱚ ᱫᱟᱜᱮᱜᱼᱟᱭ ᱥᱮ ᱵᱟᱝ ᱜᱮ ᱛᱮᱦᱮᱧ ᱜᱟᱯᱟ ᱫᱚ? ST blogs. ᱟᱫᱚ ᱟᱹᱵᱤᱱ ᱴᱷᱮᱱ 550 ᱴᱟᱠᱟ ᱟᱨ ᱢᱤᱫ ᱫᱷᱟᱣ ᱛᱮᱞᱤᱧ ᱧᱟᱢᱟ᱾ ᱟᱭᱳ ᱜᱮ ᱵᱚᱞᱮ ᱫᱟᱜ ᱵᱟᱝ᱾ ᱱᱤᱭᱟᱹ ᱫᱷᱟᱣ ᱫᱚ, ᱥᱮ ᱱᱚᱝᱠᱟ ᱜᱮ ᱡᱩᱫᱤ ᱫᱟᱜᱟᱭ᱾ ᱥᱩᱥᱢᱤᱛᱟ ᱦᱮᱢᱵᱨᱚᱢ, ᱠᱚᱢᱮᱱᱴ ᱛᱟᱵᱚ ᱵᱤᱱ᱾ ᱵᱩᱫᱷᱵᱟᱨ ᱥᱩᱠᱨᱤ ᱫᱤᱱ, 4 ᱛᱟᱹᱨᱤᱠᱷ ᱵᱩᱫᱷᱵᱟᱨ᱾ ᱦᱮᱸ, 4 ᱛᱟᱹᱨᱤᱠᱷ ᱜᱮ᱾ ᱦᱚᱨᱤᱱᱜᱷᱟᱴᱟ ᱨᱮᱜᱮ ᱛᱚ ᱧᱟᱢᱚᱜᱼᱟ᱾ ᱥᱩᱥᱢᱤᱛᱟ ᱦᱮᱢᱵᱨᱚᱢ, ᱟᱹᱵᱤᱱ ᱥᱮᱱ ᱢᱟ ᱛᱮᱦᱮᱧ ᱫᱚ ᱪᱮᱫ ᱠᱚ ᱩᱛᱩ ᱵᱟᱲᱟ ᱦᱩᱭᱩᱜᱼᱟ, ᱪᱚᱸᱫᱟ ᱵᱟᱲᱟ ᱦᱩᱭᱩᱜᱼᱟ ᱛᱮᱦᱮᱧ ᱫᱚ? ᱚᱠᱚᱭ ᱡᱚᱢ ᱢᱟ, ᱚᱠᱚᱭ ᱞᱟᱹᱭ ᱜᱮ? ᱚᱠᱚᱭ ᱫᱤᱥᱟᱹ ᱠᱮᱫ ᱢᱟ ᱞᱟᱹᱭ ᱜᱮ? ᱤᱧ ᱫᱚ ᱵᱟᱹᱧ ᱞᱟᱹᱭ ᱩᱛᱟᱹᱨ ᱜᱮ᱾ ᱥᱩᱠᱨᱤ ᱡᱤᱞᱤᱧ ᱧᱟᱢ ᱠᱷᱟᱱ ᱚᱱᱟ ᱫᱚ ᱮᱠᱫᱚᱢ ᱵᱟᱹᱧ ᱞᱟᱹᱭ ᱛᱮ ᱥᱤᱢ ᱡᱤᱞ ᱥᱮᱫ ᱠᱚᱭᱚᱜ ᱜᱮ ᱵᱟᱹᱧ ᱠᱚᱭᱚᱜ᱾ ᱮ ᱫᱩᱥᱴᱩ, ᱱᱚᱛᱮ ᱟᱸᱡᱚᱢ ᱢᱮ ᱠᱟᱹᱡ ᱪᱩᱞᱩᱝ᱾ ᱟᱸᱡᱚᱢ ᱢᱮ᱾ ᱡᱷᱚᱛᱚ ᱦᱚᱲ ᱢᱮᱛᱟ ᱠᱚᱢ ᱵᱟᱹᱭ ᱵᱟᱹᱭ ᱛᱮ ᱨᱚᱯᱚᱲ ᱯᱮ᱾ ঠিক আছে। আমরা একটু কম কম কথা বলো, অল্প অল্প। ᱠᱚᱢᱮᱱᱴ ᱛᱟᱵᱚ ᱯᱮ᱾ ᱚᱱᱠᱟ ᱫᱚ ᱛᱤᱱ ᱚᱵᱫᱤ ᱫᱚ ᱱᱚᱝᱠᱟ ᱜᱮ ᱚᱵᱚᱥᱛᱟ ᱛᱟᱦᱮᱱᱟ᱾ ᱦᱮᱸ᱾ ᱚᱵᱚᱥᱛᱟ ᱢᱟ ᱱᱤᱝᱠᱟᱹ ᱜᱮ ᱛᱟᱦᱮᱱ ᱠᱟᱱᱟ᱾ ᱱᱚᱜᱼᱚᱭ ᱛᱟᱨᱟ ᱟᱞᱮ ᱱᱚᱛᱮ ᱱᱚᱜᱼᱚᱭ ᱛᱟᱨᱟ ᱯᱮ ᱯᱩᱱ ᱫᱤᱱ ᱫᱷᱚᱨᱮ ᱦᱩᱭᱩᱜ ᱠᱟᱱᱟ᱾ ᱯᱮ ᱯᱩᱱ ᱫᱤᱱ ᱫᱚ ᱵᱟᱝᱟ, ᱱᱚᱜᱼᱚᱭ ᱯᱮ ᱫᱤᱱ ᱨᱮᱱᱟᱜ ᱯᱩᱨᱟᱹᱭ ᱠᱚᱵᱷᱟᱨ ᱠᱮᱜᱼᱟᱭ᱾ ᱚᱱᱠᱟ ᱜᱮ ᱫᱟᱜᱮᱜᱼᱟᱭ᱾ ᱠᱚᱢᱮᱱᱴ ᱛᱟᱵᱚ ᱯᱮ, ᱥᱩᱥᱢᱤᱛᱟ ᱦᱮᱢᱵᱨᱚᱢ, ᱠᱚᱢᱮᱱᱴ ᱛᱟᱵᱚ ᱵᱤᱱ᱾ ᱵᱟᱹᱵᱤᱱ ᱞᱟᱹᱭ ᱞᱮᱜᱼᱟ᱾ না, এখান থেকে ধরো। হ্যাঁ, সকাল 1টা খোলা আছে, বিকেল 6টা, 6:45টা। এই যে, এই জেসিবি আছে তো? হ্যাঁ? ডাম্পার কিংবা ডাম্পার। 6টা। ᱯᱩᱡᱟᱹ ᱨᱮ ᱵᱟᱝ? ᱦᱮᱸ᱾ ᱟᱪᱪᱷᱟ, ᱤᱧ ᱟᱭᱳᱧ ᱢᱮᱛᱟᱭᱟ ᱱᱟᱜ᱾ ᱟᱢ ᱪᱩᱯ ᱦᱚᱪᱚ ᱠᱚᱢ ᱚᱱᱛᱮ ᱨᱮ᱾ ᱵᱞᱚᱜ ᱵᱷᱤᱰᱤᱭᱳ ᱪᱮᱫ ᱦᱚᱸ ᱵᱟᱝ ᱜᱮ, ᱵᱞᱚᱜ ᱵᱷᱤᱰᱤᱭᱳ ᱟᱹᱜᱩᱭ ᱵᱤᱱ᱾ ᱦᱮᱸ, ᱟᱹᱜᱩᱭᱟᱞᱤᱧ ᱞᱚᱜᱚᱱ ᱜᱮ, ᱞᱚᱜᱚᱱ ᱜᱮᱞᱤᱧ ᱟᱹᱜᱩᱭᱟ ᱵᱞᱚᱜ ᱵᱷᱤᱰᱤᱭᱳ᱾ ᱥᱚᱢᱟᱭ ᱢᱟᱹᱡᱷᱤ, ᱞᱚᱜᱚᱱ ᱜᱮ ᱟᱹᱜᱩᱭ ᱦᱩᱭᱩᱜᱼᱟ᱾ ᱚᱠᱛᱚ ᱜᱮ ᱡᱟᱹᱥᱛᱤ ᱠᱟᱛᱮ ᱵᱟᱝ ᱧᱟᱢᱚᱜ ᱠᱟᱱ ᱠᱷᱟᱹᱛᱤᱨ, ᱚᱱᱟ ᱠᱷᱟᱹᱛᱤᱨ ᱵᱞᱚᱜ ᱵᱷᱤᱰᱤᱭᱳ ᱵᱟᱹᱧ ᱟᱹᱜᱩ ᱫᱟᱲᱮᱭᱟᱜ ᱠᱟᱱᱟ᱾ ᱢᱟᱱᱮ ᱮᱰᱤᱴᱤᱝ ᱴᱟᱜ ᱠᱟᱹᱴᱤᱡ ᱥᱚᱢᱚᱭ ᱞᱟᱜᱟᱜ ᱠᱟᱱ ᱛᱤᱧᱟᱹ᱾ ᱦᱮᱸ, ᱛᱤᱱ ᱫᱤᱱ ᱚᱵᱫᱤ ᱢᱮᱱᱟᱜ ᱛᱟᱦᱮᱸ ᱠᱚᱜᱼᱟ? ᱛᱤᱱ ᱫᱤᱱ, ᱛᱤᱱ ᱫᱤᱱ ᱚᱵᱫᱤ ᱢᱮᱱᱟᱜ ᱛᱟᱦᱮᱸ ᱠᱚ ᱛᱟᱦᱮᱱᱟ? ᱦᱳᱭ᱾ ᱱᱤᱝᱠᱟᱹ ᱜᱮ᱾ ᱟᱫᱚ ᱛᱤᱱᱟᱹᱜ ᱫᱤᱱ ᱦᱟᱯᱮ ᱥᱮ, ᱛᱮᱦᱮᱧ ᱡᱩᱫᱤ ᱯᱟᱨᱚᱢᱟᱭ ᱟᱨᱚ ᱜᱟᱯᱟ ᱦᱚᱸ᱾ ᱟᱹᱜᱩᱭᱟᱞᱤᱧ ᱵᱞᱚᱜ ᱵᱷᱤᱰᱤᱭᱳ ᱠᱚᱦᱚᱸ᱾ ᱟᱫᱚ ᱵᱷᱤᱰᱤᱭᱳ ᱠᱚᱫᱚ ᱢᱮᱱᱟᱜ ᱜᱮᱭᱟ, ᱮᱰᱤᱴᱤᱝ ᱜᱮ ᱠᱟᱹᱴᱤᱡ ᱥᱚᱢᱚᱭ ᱞᱟᱜᱟᱜ ᱠᱟᱱ ᱛᱟᱹᱞᱤᱧᱟ᱾ ᱠᱚᱢᱮᱱᱴ ᱛᱟᱵᱚ ᱯᱮ᱾ ᱟᱨ ᱥᱚᱢᱟᱭ ᱢᱟᱹᱡᱷᱤ, ᱟᱹᱵᱤᱱᱟᱜ ᱥᱤᱯᱴ ᱫᱚ ᱛᱮᱦᱮᱧ ᱫᱚ ᱛᱤᱱᱟᱹᱜ ᱠᱷᱚᱱ ᱢᱮᱱᱟᱜ ᱛᱟᱹᱵᱤᱱᱟ ᱠᱟᱹᱢᱤ ᱨᱮᱱᱟᱜ? ᱱᱟᱭᱤᱴ ᱥᱤᱯᱴ ᱢᱟ ᱪᱟᱵᱟ ᱟᱠᱟᱱ ᱛᱟᱹᱵᱤᱱᱟ᱾ ᱠᱚᱢᱮᱱᱴ ᱛᱟᱵᱚ ᱯᱮ᱾ ᱠᱚᱢᱮᱱᱴ ᱛᱟᱵᱚ᱾ ᱦᱤᱡᱩᱜ ᱛᱟᱵᱚᱱ ᱯᱮ ᱞᱟᱭᱤᱵᱷ ᱨᱮ, ᱡᱟᱦᱟᱸᱭ ᱠᱚ ᱢᱮᱱᱟᱜ ᱯᱮᱭᱟ᱾ ᱠᱞᱟᱥ ᱪᱟᱹᱞᱩ ᱠᱟᱱᱟ ᱥᱮ ᱪᱮᱫ? ᱠᱞᱟᱥ ᱫᱚ ᱪᱟᱹᱞᱩᱜ ᱠᱟᱱ ᱜᱮᱭᱟ, ᱠᱤᱱᱛᱩ ᱟᱯᱮ ᱠᱚᱜᱮ ᱵᱟᱯᱮ ᱦᱮᱡ ᱦᱚᱫᱚᱜ ᱠᱟᱱᱟ᱾ ᱠᱞᱟᱥ ᱫᱚ ᱪᱟᱹᱞᱩ ᱟᱠᱟᱱᱟ 8ᱴᱟ ᱠᱷᱚᱱ ᱜᱮ, ᱟᱫᱚ ᱟᱯᱮ ᱠᱚᱜᱮ ᱵᱟᱯᱮ ᱦᱤᱡᱩᱜ ᱠᱟᱱᱟ, ᱛᱚ ᱪᱮᱫ ᱞᱮᱠᱟᱛᱮ ᱦᱩᱭᱩᱜᱼᱟ? ᱱᱟᱯᱟᱭ ᱱᱟᱯᱟᱭ ᱵᱞᱚᱜᱥ ᱟᱹᱜᱩᱭ ᱵᱤᱱ᱾ ᱦᱮᱸ, ᱱᱟᱯᱟᱭ ᱱᱟᱯᱟᱭ ᱵᱞᱚᱜ ᱜᱮᱞᱤᱧ ᱟᱹᱜᱩᱭᱟ, ᱪᱮᱥᱴᱟᱭᱟᱞᱤᱧ᱾ ᱟᱨ ᱵᱟᱝ, ᱢᱟᱱᱮ ᱴᱤᱭᱩᱥᱚᱱ ᱨᱮᱭᱟᱜ, ᱴᱤᱭᱩᱥᱚᱱ ᱨᱮᱭᱟᱜ᱾ ᱦᱳᱭ, ᱴᱤᱭᱩᱥᱚᱱ ᱨᱮᱱᱟᱜ ᱠᱟᱛᱷᱟ ᱜᱮᱞᱤᱧ ᱞᱟᱹᱭᱮᱫᱼᱟ᱾ ᱠᱚᱢᱮᱱᱴ ᱛᱟᱵᱚ ᱯᱮ᱾ ᱚᱱᱟ ᱛᱮᱜᱮ ᱡᱟᱹᱥᱛᱤ ᱜᱮ ᱦᱚᱲ ᱠᱚ ᱡᱚᱱᱚᱢᱚᱜ ᱠᱟᱱᱟ᱾ ᱟᱸᱡᱚᱢᱚᱜ ᱠᱟᱱᱟ᱾ ᱦᱳᱭ, ᱡᱟᱹᱥᱛᱤ ᱜᱮ ᱚᱱᱟ ᱛᱮᱜᱮ ᱦᱚᱲ ᱠᱚᱠᱚ ᱟᱸᱡᱚᱢᱚᱜ ᱠᱟᱱᱟ ᱠᱚ᱾ ᱟᱨ ᱛᱮᱦᱮᱧ ᱫᱚ ᱫᱟᱜ ᱮ ᱟᱹᱭᱩᱨᱮᱜᱼᱟᱭ ᱥᱮ ᱵᱟᱝ? ᱟᱹᱥᱩᱨᱮᱜᱼᱟᱭ᱾ ᱟᱞᱮ ᱱᱚᱛᱮ ᱫᱚ ᱵᱟᱝ ᱜᱮ, ᱟᱞᱮ ᱱᱚᱛᱮ ᱫᱚ ᱫᱟᱜ ᱟᱨ ᱫᱟᱜ ᱜᱮ᱾ ᱱᱚᱜᱼᱚᱭ ᱛᱚᱨᱟ ᱟᱯᱮ ᱠᱚ ᱥᱟᱞᱟᱜ ᱤᱧ ᱨᱚᱯᱚᱲ ᱠᱟᱱᱟ, ᱵᱷᱟᱫ ᱵᱷᱟᱫ ᱮ ᱫᱟᱜᱮᱜᱼᱟᱭ ᱵᱟᱭᱨᱮ ᱨᱮᱫᱚ ᱮᱠᱫᱚᱢ᱾ ᱟᱣᱟᱡᱽ ᱟᱸᱡᱚᱢᱚᱜ ᱠᱟᱱᱟ ᱟᱹᱲᱤᱥ ᱜᱮ᱾ ᱫᱟᱜᱮᱜᱼᱟᱭ ᱱᱚᱛᱮ ᱫᱚ ᱫᱚᱢᱮ ᱜᱮ᱾ ᱱᱚᱛᱮ ᱫᱚ ᱫᱟᱜᱮᱜᱼᱟᱭ᱾ ᱦᱳᱭ, ᱚᱲᱟᱜ ᱨᱮ ᱡᱟᱹᱥᱛᱤ ᱜᱟᱱ ᱦᱚᱲ ᱢᱮᱱᱟᱜ ᱠᱚᱣᱟ ᱥᱮ, ST vlogs, ᱛᱚ ᱚᱱᱟ ᱠᱷᱟᱹᱛᱤᱨ ᱟᱣᱟᱡᱽ ᱫᱚ ᱡᱟᱹᱥᱛᱤ ᱟᱸᱡᱚᱢᱚᱜ ᱠᱟᱱ ᱛᱟᱦᱮᱸᱫ ᱚᱲᱟᱜ ᱦᱚᱲᱟᱜ ᱠᱚ᱾ ᱟᱨ ᱪᱮᱫ ᱨᱮ ᱵᱷᱚᱭᱮᱥ ᱟᱸᱡᱚᱢᱚᱜ ᱠᱟᱱᱟ ᱥᱟᱭ ᱥᱟᱭ᱾ ᱪᱮᱫ ᱨᱮᱭᱟᱜ ᱩᱱᱟᱹᱜ ᱱᱚᱭᱮᱥ? ᱚ, ᱪᱮᱫ ᱨᱮᱱᱟᱜ ᱩᱱᱟᱹᱜ ᱱᱚᱭᱮᱥ ᱟᱸᱡᱚᱢᱚᱜ ᱠᱟᱱᱟ? ᱚᱱᱟ ᱫᱚ ᱦᱩᱭᱩᱜ ᱠᱟᱱᱟ, ᱢᱟᱱᱮ ᱫᱟᱜᱮᱜᱼᱟᱭ ᱥᱮ, ᱟᱫᱚ ᱚᱱᱟᱜᱮ ᱥᱟᱰᱮ ᱠᱟᱱᱟ ᱫᱚᱢᱮ᱾ ᱟᱫᱚ ᱱᱤᱛᱚᱜ ᱫᱚ ᱠᱚᱢ ᱪᱟᱵᱟᱭᱮᱱᱟ ᱫᱟᱜ ᱦᱚᱸ, ᱢᱟᱱᱮ ᱠᱞᱤᱭᱟᱨ ᱟᱣᱟᱡᱽ ᱵᱟᱝ ᱟᱸᱡᱚᱢᱚᱜ ᱠᱟᱱᱟ᱾ ᱦᱳᱭ, ᱠᱞᱤᱭᱟᱨ ᱟᱣᱟᱡᱽ ᱵᱟᱝ ᱟᱸᱡᱚᱢᱚᱜ ᱠᱟᱱᱟ, ᱚᱱᱟ ᱠᱷᱟᱹᱛᱤᱨ ᱜᱮ ᱩᱱᱤᱧ ᱢᱮᱛᱟᱜ ᱵᱚᱱᱟ, ᱱᱚᱛᱮ ᱫᱚ ᱫᱟᱜᱮᱜᱼᱟᱭ᱾ ᱟᱞᱮ ᱥᱮᱱ ᱫᱚᱭ ᱫᱟᱜᱮᱜᱼᱟᱭ, ᱚᱱᱟ ᱠᱷᱟᱹᱛᱤᱨ ᱠᱞᱤᱭᱟᱨ ᱟᱣᱟᱡᱽ ᱴᱟᱜ ᱵᱟᱝ ᱦᱤᱡᱩᱜ ᱠᱟᱱ ᱛᱟᱦᱮᱸᱫ᱾ ᱱᱤᱛᱚᱜ ᱫᱚ ᱛᱷᱤᱨ ᱠᱮᱜᱼᱟᱭ᱾ ᱢᱚᱱᱮ ᱦᱚᱭ ᱯᱷᱮᱱ ᱪᱟᱞᱟᱜ ᱠᱟᱱᱟ᱾ ᱵᱟᱝᱟ, ᱯᱟᱝᱠᱷᱟ ᱠᱚᱫᱚ ᱵᱟᱝ ᱪᱟᱹᱞᱩᱜ ᱠᱟᱱᱟ, ᱢᱟᱱᱮ ᱫᱟᱜᱮᱜᱼᱟᱭ, ᱤᱱᱟᱹᱜᱮ ᱥᱟᱰᱮ ᱠᱟᱱ ᱛᱟᱦᱮᱸᱫ᱾ ᱫᱟᱜᱮᱫ ᱛᱟᱦᱮᱸᱫ, ᱤᱱᱟᱹ ᱠᱷᱟᱹᱛᱤᱨ ᱠᱟᱱ ᱛᱟᱦᱮᱸᱫ ᱟᱣᱟᱡᱽ ᱴᱟᱜ᱾ ᱠᱚᱢᱮᱱᱴ ᱛᱟᱵᱚ ᱯᱮ᱾ ST blogs, ᱛᱮᱦᱮᱧ ᱫᱚ ᱪᱮᱫ ᱠᱚᱵᱤᱱ ᱪᱤᱠᱟᱹᱭᱟ? ᱠᱚᱢᱮᱱᱴ ᱛᱟᱵᱚ ᱵᱤᱱ᱾ ᱛᱮᱦᱮᱧ ᱫᱚ ᱪᱮᱫ ᱠᱚᱵᱤᱱ ᱪᱤᱠᱟᱹᱭᱟ? ᱛᱮᱦᱮᱧ ᱫᱚ ᱯᱟᱜᱽᱞᱟ ᱠᱟᱹᱢᱤ, ᱯᱟᱜᱽᱞᱟ ᱠᱟᱹᱢᱤ, ᱠᱟᱹᱢᱤ ᱦᱩᱭᱩᱜᱼᱟ᱾ ᱛᱮᱦᱮᱧᱟᱜ ᱫᱚ ᱯᱟᱜᱽᱞᱟ ᱠᱟᱹᱢᱤ᱾ ᱛᱮᱦᱮᱧᱟᱜ ᱫᱚ ᱯᱟᱜᱽᱞᱟ ᱠᱟᱹᱢᱤ ᱵᱚᱞᱛᱮ ᱠᱟᱹᱢᱤ ᱦᱩᱭᱩᱜᱼᱟ᱾ ᱯᱟᱜᱽᱞᱟ ᱠᱟᱹᱢᱤ ᱢᱟᱱᱮ ᱵᱟᱹᱞᱤᱧ ᱵᱩᱡᱷᱟᱹᱣ ᱞᱮᱜᱼᱟ᱾ ᱠᱚᱢᱮᱱᱴ ᱛᱟᱵᱚ ᱵᱤᱱ᱾ ᱠᱚᱢᱮᱱᱴ ᱛᱟᱵᱚ ᱯᱮ᱾ ᱦᱚᱞᱟ ᱚᱲᱟᱜ ᱵᱷᱤᱛᱤᱨ ᱨᱮ ᱫᱚᱢᱮ ᱫᱚᱢᱮ ᱥᱟᱦᱟᱜᱼᱟ᱾ ᱦᱚᱞᱟ ᱚᱲᱟᱜ ᱵᱷᱤᱛᱤᱨ ᱨᱮ ᱫᱚᱢᱮ ᱥᱟᱦᱟᱞᱟ ᱦᱩᱭᱩᱜ ᱠᱟᱱᱟ᱾ ᱥᱟᱦᱟᱞᱟ ᱦᱩᱭᱩᱜ ᱠᱟᱱᱟ᱾ ᱥᱟᱦᱟᱱ ᱞᱟ ᱦᱩᱭᱩᱜ ᱠᱟᱱᱟ ᱥᱮ ᱪᱮᱫ? ᱞᱟ ᱦᱩᱭᱩᱜ ᱠᱟᱱᱟ, ᱚᱱᱟ ᱨᱮᱜᱮ ᱫᱟᱜ ᱫᱩᱞ ᱠᱟᱛᱮ ᱞᱚᱥᱚᱫ ᱠᱟᱫᱟᱜ ᱦᱩᱭᱩᱜ ᱠᱟᱱᱟ᱾ ᱟᱪᱪᱷᱟ, ᱚᱲᱟᱜ ᱵᱷᱤᱛᱤᱨ ᱨᱮ, ᱢᱟᱱᱮ, ᱦᱟᱥᱟ, ᱢᱟᱱᱮ, ᱥᱤᱯᱤ ᱦᱩᱭᱩᱜ ᱠᱟᱱᱟ ᱥᱮ ᱪᱮᱫ? ᱦᱩᱭᱩᱜ ᱠᱟᱱᱟ, ᱚᱱᱟ ᱨᱮᱜᱮ ᱫᱟᱜ ᱫᱩᱞ ᱠᱟᱛᱮ ᱞᱚᱥᱚᱫ ᱠᱟᱫᱟᱜ ᱦᱩᱭᱩᱜ ᱠᱟᱱᱟ᱾ ᱟᱪᱪᱷᱟ, ᱚᱲᱟᱜ ᱵᱷᱤᱛᱤᱨ ᱨᱮ ᱚᱱᱟ ᱦᱟᱥᱟᱴᱟᱜ ᱞᱚᱥᱚᱫ ᱦᱩᱭᱩᱜ ᱠᱟᱱᱟ᱾ ᱦᱟᱥᱟ, ᱟᱪᱪᱷᱟ, ᱟᱪᱪᱷᱟ᱾ ᱚᱱᱟ ᱦᱟᱥᱟ ᱫᱚᱯᱮ ᱪᱤᱠᱟᱹᱭᱟᱯᱮ? ᱡᱮᱨᱮᱲ ᱞᱟᱹᱜᱤᱫ ᱟᱯᱮ? ᱡᱮᱨᱮᱲ ᱠᱷᱟᱹᱛᱤᱨ ᱥᱮ ᱯᱚᱛᱟᱣ ᱠᱷᱟᱹᱛᱤᱨ? ᱡᱮᱨᱮᱲ ᱯᱚᱛᱟᱣ ᱟᱨᱠᱤ, ᱡᱟᱦᱟᱸ ᱠᱚ ᱞᱟᱹᱭ᱾ ᱠᱚᱢᱮᱱᱴ ᱛᱟᱵᱚ ᱵᱤᱱ᱾ ᱦᱩᱭᱩᱜᱼᱟ᱾ ᱟᱪᱪᱷᱟ, ᱟᱪᱪᱷᱟ᱾ ᱟᱪᱪᱷᱟ, ᱦᱩᱭᱩᱜᱼᱟ᱾ ᱟᱪᱪᱷᱟ, ᱟᱪᱪᱷᱟ᱾ ᱱᱟᱯᱟᱭ ᱠᱟᱹᱢᱤ, ᱚᱱᱟ ᱦᱚᱸ ᱠᱟᱹᱢᱤ ᱠᱟᱱ ᱜᱮᱭᱟ᱾ ᱡᱚᱢ ᱵᱟᱲᱟ ᱠᱟᱛᱮ ᱵᱤᱱ ᱠᱟᱹᱢᱤᱭᱟ ᱛᱚ, ᱥᱮ ᱛᱮᱦᱮᱧ ᱦᱚᱸ ᱵᱤᱱᱟᱹ ᱡᱚᱢ ᱠᱟᱛᱮ ᱜᱮ ᱱᱟᱜ ᱠᱚ ᱠᱟᱹᱢᱤ ᱦᱚᱪᱚ ᱵᱤᱱᱟ? ᱠᱚᱢᱮᱱᱴ ᱛᱟᱵᱚ ᱯᱮ᱾ ᱟᱥᱚᱞᱮ ᱜᱩᱰᱩ ᱫᱚᱢᱮ ᱫᱟᱬᱟ ᱠᱟᱱᱟ ᱠᱚ ᱛᱟᱦᱮᱸ ᱫᱚ, ᱚᱱᱟ ᱠᱷᱟᱹᱛᱤᱨ ᱞᱟ ᱦᱩᱭᱩᱜ ᱠᱟᱱᱟ᱾ ᱟᱪᱪᱷᱟ, ᱟᱪᱪᱷᱟ, ᱦᱮᱸ᱾ ᱛᱟᱦᱮᱱ ᱜᱮᱭᱟ ᱠᱚ, ᱦᱟᱥᱟ ᱚᱲᱟᱜ ᱠᱚᱨᱮ ᱫᱚᱠᱚ ᱛᱟᱦᱮᱱ ᱜᱮᱭᱟ ᱠᱚ᱾ ᱦᱟᱥᱟ ᱚᱲᱟᱜ ᱡᱮᱠᱷᱟᱱᱮ ᱜᱮ ᱦᱟᱥᱟ ᱠᱚ ᱧᱟᱢᱟ, ᱚᱸᱰᱮ ᱫᱚᱠᱚ ᱛᱟᱦᱮᱱ ᱜᱮᱭᱟ ᱠᱚ ᱱᱩᱠᱩ ᱜᱩᱰᱩ ᱠᱚᱫᱚ᱾ ᱟᱨ ᱡᱩᱫᱤ ᱦᱩᱲᱩ ᱠᱚᱯᱮ ᱫᱚᱦᱚ ᱟᱠᱟᱫ ᱠᱷᱟᱱ ᱢᱟ, ᱛᱟᱹᱦᱩ ᱟᱨᱚ ᱠᱚ ᱵᱟᱥᱟ ᱵᱮᱱᱟᱣ ᱠᱟᱛᱮ ᱠᱚ ᱛᱟᱦᱮᱸ ᱠᱚᱜᱼᱟ ᱠᱚ᱾ ᱟᱨ ᱢᱤᱫ ᱦᱚᱲ ᱫᱚ ᱪᱮᱫᱟᱜ ᱵᱟᱹᱵᱤᱱ ᱠᱚᱢᱮᱱᱴ ᱮᱜᱼᱟ ᱵᱤᱱ? ᱠᱚᱢᱮᱱᱴ ᱛᱟᱵᱚ ᱵᱤᱱ᱾ ᱟᱨ ᱫᱟᱜ ᱫᱩᱞ ᱠᱟᱛᱮ ᱞᱚᱥᱚᱫ ᱠᱟᱛᱮ ᱯᱞᱮᱱ ᱦᱩᱭᱩᱜᱼᱟ᱾ ᱟᱪᱪᱷᱟ, ᱫᱟᱜ ᱫᱩᱞ ᱠᱟᱛᱮ ᱞᱚᱥᱚᱫ ᱠᱟᱛᱮ ᱯᱞᱮᱱ ᱦᱩᱭᱩᱜᱼᱟ᱾ ᱟᱪᱪᱷᱟ, ᱟᱪᱪᱷᱟ᱾ না, না, পরে চার্জ হয়ে যাবে। ᱠᱚᱢᱮᱱᱴ ᱛᱟᱵᱚ ᱯᱮ᱾ ᱯᱨᱟᱭᱵᱷᱮᱴ ᱵᱟᱢ ᱪᱟᱞᱟᱜᱼᱟ? ᱵᱟᱝ᱾ ᱪᱮᱫᱟᱜ? ᱫᱟᱜᱮᱜᱼᱟᱭ ᱚᱱᱟ ᱠᱷᱟᱹᱛᱤᱨ? ᱠᱚᱢᱮᱱᱴ ᱛᱟᱵᱚ ᱯᱮ᱾ বলছে যে, কাকু বলছে যে, ᱢᱟᱢᱟ ᱥᱟᱱᱛᱟᱲ ᱛᱮ ᱞᱟᱹᱭ ᱢᱮ᱾ ᱥᱟᱱᱛᱟᱲ ᱛᱮ ᱞᱟᱹᱭ ᱢᱮ᱾ ᱠᱚᱢᱮᱱᱴ ᱛᱟᱵᱚ ᱯᱮ᱾ ᱟᱨ ᱵᱟᱨ ᱦᱚᱲ ᱡᱟᱦᱟᱸᱭ ᱣᱟᱪ ᱮᱜᱼᱟ ᱵᱤᱱ, ᱠᱚᱢᱮᱱᱴ ᱛᱟᱵᱚ ᱯᱮ, ᱠᱚᱢᱮᱱᱴ ᱛᱮ ᱡᱚᱭᱮᱱᱚᱜ ᱛᱟᱵᱚ ᱯᱮ᱾ ᱡᱚᱦᱟᱨ ᱜᱮ ᱞᱟᱹᱭ ᱢᱮ᱾ ᱡᱚᱦᱟᱨ ᱜᱮ᱾ ᱵᱟᱨᱭᱟ ᱛᱤ ᱡᱚᱦᱟᱨ ᱠᱟᱛᱮ᱾ ᱡᱚᱦᱟᱨ ᱜᱮ᱾ ᱪᱮᱫ ᱞᱮᱠᱟ ᱢᱮᱱᱟᱜ ᱯᱮᱭᱟ ᱥᱟᱱᱟᱢ ᱠᱚ? ᱪᱮᱫ ᱞᱮᱠᱟ ᱢᱮᱱᱟᱜ ᱯᱮᱭᱟ ᱥᱟᱱᱟᱢ ᱠᱚ? ᱟᱨ ᱱᱚᱣᱟ ᱵᱷᱤᱰᱤᱭᱳ ᱠᱚᱯᱮ ᱧᱮᱞᱮᱜᱼᱟ ᱛᱟᱵᱚ ᱯᱮ᱾ ᱱᱚᱣᱟ ᱵᱷᱤᱰᱤᱭᱳ ᱠᱚ᱾ ᱱᱚᱣᱟ ᱵᱷᱤᱰᱤᱭᱳ ᱠᱚ᱾ ᱱᱚᱣᱟ ᱵᱷᱤᱰᱤᱭᱳ ᱠᱚ᱾ ᱧᱮᱞᱮᱫ ᱛᱟᱵᱚᱣᱟ ᱯᱮ ᱥᱮ ᱵᱟᱝ ᱜᱮ? ᱧᱮᱞᱮᱫ ᱛᱟᱵᱚᱣᱟ ᱯᱮ ᱥᱮ ᱵᱟᱝ ᱜᱮ? ᱟᱨ ᱡᱩᱫᱤ ᱵᱟᱯᱮ ᱧᱮᱞᱮᱫ ᱠᱷᱟᱱ, ᱟᱨ ᱡᱩᱫᱤ ᱵᱟᱯᱮ ᱧᱮᱞᱮᱫ ᱠᱷᱟᱱ, ᱛᱟᱦᱞᱮ ᱧᱮᱞ ᱛᱟᱵᱚ ᱯᱮ ᱞᱚᱜᱚᱱ ᱞᱚᱜᱚᱱ᱾ ᱛᱟᱦᱞᱮ ᱧᱮᱞ ᱛᱟᱵᱚ ᱯᱮ ᱞᱚᱜᱚᱱ ᱞᱚᱜᱚᱱ᱾ ᱛᱟᱨᱯᱚᱨ ᱫᱟᱠᱟ ᱮᱢᱚᱜᱼᱟ, ᱵᱟᱝᱠᱷᱟᱱ ᱫᱚ ᱢᱟ ᱛᱚ ᱟᱪᱪᱷᱟ, ᱵᱟᱠᱷᱟᱱ ᱫᱚ ᱵᱟᱠᱚ ᱮᱢᱟ ᱵᱤᱱᱟ᱾ ᱚᱠᱚᱭ ᱠᱟᱱᱟᱭ ᱩᱱᱤ ᱵᱟᱹᱵᱩ ᱫᱚ? ᱩᱱᱤ ᱫᱚ ᱵᱷᱟᱭᱯᱳ ᱠᱟᱱᱟᱭ᱾ ᱩᱱᱤ ᱫᱚ ᱵᱷᱟᱭᱯᱳ ᱠᱟᱱᱟᱭ᱾ ᱵᱟᱵᱟᱨᱮ, ᱮᱛᱚ ᱪᱤল্লাচ্ছে। ᱩᱱᱤ ᱫᱚ ᱵᱷᱟᱭᱯᱳ ᱠᱟᱱᱟᱭ᱾ ᱠᱩᱞᱤ ᱠᱚᱢ, ᱱᱟᱯᱟᱭ ᱜᱮ ᱢᱮᱱᱟᱜ ᱯᱮᱭᱟ ᱛᱚ? ᱱᱟᱯᱟᱭ ᱜᱮ ᱢᱮᱱᱟᱜ ᱯᱮᱭᱟ ᱛᱚ? ᱟᱨ ᱱᱟᱯᱟᱭ ᱨᱮᱜᱮ ᱡᱷᱚᱛᱚ ᱠᱚᱜᱮ ᱛᱟᱦᱮᱱ ᱛᱟᱵᱚ ᱯᱮ᱾ ᱱᱟᱯᱟᱭ ᱨᱮᱜᱮ ᱡᱷᱚᱛᱚ ᱠᱚ ᱛᱟᱦᱮᱱ ᱛᱟᱵᱚ ᱯᱮ᱾ ᱚᱱᱟ ᱦᱚᱸ ᱛᱟᱞᱟ ᱫᱟᱨᱮ, ᱛᱟᱞᱟ ᱵᱷᱟᱨᱚᱛ, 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 ᱵᱷᱟᱨᱚᱛ᱾ ᱟᱪᱪᱷᱟ, ᱚᱱᱟ ᱛᱟᱞᱮ ᱫᱟᱨᱮᱭᱟᱜ ᱵᱷᱟᱨᱚᱛ, ᱵᱷᱟᱨᱚᱛ᱾ ᱟᱪᱪᱷᱟ᱾ ST ᱠᱟᱧᱪᱤ᱾ ᱠᱩᱞᱤ ᱠᱚᱢ ᱟᱢ ᱜᱮ᱾ ᱨᱟᱜᱮᱜ ᱟᱭ ᱛᱟᱦᱞᱮ? দেখো, একটা বাচ্চা ছবি মতো দেখে। ᱚᱱᱟ ᱫᱚ ᱨᱟᱜᱮᱜ ᱟᱭ ᱟᱨ ᱞᱟᱸᱫᱟᱭᱮᱫᱟᱭ᱾ ᱠᱚᱢᱮᱱᱴ ᱛᱟᱵᱚ ᱯᱮ᱾ ᱵᱟᱦ᱾ ᱪᱚᱞᱚ᱾ ᱦᱟᱱᱮ ᱫᱩ ᱟᱨᱚ ᱦᱤᱡᱩᱜ ᱠᱟᱱᱟ ᱵᱷᱟᱫ ᱵᱷᱩᱛ᱾ ᱨᱟᱜᱮᱜ ᱟᱭ᱾ ᱪᱮᱫ ᱤᱧ ᱪᱤᱠᱟᱹᱭᱟ? ᱵᱤᱥᱴᱤ ᱠᱷᱟᱹᱛᱤᱨ ᱪᱮᱫ ᱤᱧ ᱪᱤᱠᱟᱹᱭᱟ? ᱚ ᱦᱚᱸ, ᱦᱳᱭ᱾ ᱩᱱᱠᱩ ᱚᱲᱟᱜ ᱟᱭᱳ ᱛᱟᱠᱚ ᱢᱮᱛᱟ ᱠᱚᱢ᱾ ᱢᱮᱛᱟ ᱠᱚᱢ, ᱵᱟᱹᱭ ᱵᱟᱹᱭ ᱛᱮ ᱨᱚᱯᱚᱲ ᱯᱮ᱾ ᱠᱚᱢᱮᱱᱴ ᱛᱟᱵᱚ ᱯᱮ᱾ ᱦᱳᱭ, ᱱᱤᱛ ᱫᱚ ᱵᱷᱟᱞᱟᱭ᱾ দাঁড়া, বলে আসি। ᱪᱩᱯ ᱠᱚᱜ ᱯᱮ, ᱟᱞᱚ ᱯᱮ ᱨᱚᱲᱟ ᱡᱟᱹᱥᱛᱤ᱾ ও আয়ো, কটা বাজলো রে একটু? কটা বাজে মই দেখো তো ফোনে। কটা বাজে? কিটা বাজার ᱠᱟᱱᱟ? 8:47 ᱵᱟᱡᱟᱜ ᱠᱟᱱᱟ᱾ 8:47 ᱢᱟ᱾ ᱠᱚᱢᱮᱱᱴ ᱛᱟᱵᱚ ᱯᱮ᱾ তোমার ফ্রেন্ড কই? এসএমএস দিচ্ছে না। ᱮᱥᱮᱢᱮᱥ, ᱟᱪᱪᱷᱟ, ᱮᱥᱮᱢᱮᱥ ᱵᱟᱠᱚ ᱞᱟᱹᱭᱮᱜᱼᱟ ᱵᱟ? ᱟᱪᱪᱷᱟ, ᱮᱥᱴᱤ ᱵᱞᱚᱜᱥ ᱞᱟᱭᱤᱵᱷ ᱨᱮ ᱡᱟᱦᱟᱸᱭ ᱠᱚ ᱢᱮᱱᱟᱜ ᱯᱮᱭᱟ, ᱠᱚᱢᱮᱱᱴ ᱛᱟᱵᱚ ᱯᱮ᱾ 2 নম্বরে একটা লোক আছে। এই যে এখানে একটা লোক। ᱵᱟᱝ, ᱚᱱᱠᱟ ᱵᱟᱠᱚ ᱤᱭᱟᱹᱭᱟ᱾ 2 নম্বরে। 2 ᱱᱟᱢᱵᱟᱨ ᱫᱚ ᱵᱟᱝᱟ, ᱵᱟᱨ ᱦᱚᱲ ᱢᱮᱱᱟᱜ ᱠᱤᱱᱟ, ᱣᱟᱪᱮᱜᱼᱟ ᱠᱤᱱ, ᱧᱮᱞᱮᱜᱼᱟ ᱠᱤᱱ᱾ ᱵᱩᱡᱷᱟᱹᱣ? 10 লোক নেই? 10 লোক, এখনো তো আসেনি 10 জন, ᱵᱟᱠᱚ ᱦᱮᱡ ᱟᱠᱟᱱᱟ ᱠᱚ᱾ দুজনই। ᱟᱨ ᱠᱟᱹᱴᱤᱡ ᱪᱩᱞᱩᱝ ᱛᱟᱦᱮᱱᱟᱹᱧ, ᱟᱨ 10 ᱢᱤᱱᱤᱴ ᱞᱮᱠᱟ᱾ ᱟᱫᱚ ᱤᱭᱟᱹ ᱜᱚᱫ ᱠᱟᱜᱼᱟᱹᱧ᱾ ᱱᱤᱛ ᱫᱚ ᱩᱵ ᱠᱚᱦᱚᱸ ᱵᱟᱢ ᱧᱩᱠᱤ ᱠᱟᱱᱟ ᱠᱚᱭᱮᱠ ᱵᱟᱨ᱾ ᱥᱤᱴ ᱠᱚ ᱦᱟᱛᱟᱭᱟ, ᱛᱟᱦᱞᱮ ᱟᱢᱟᱜ ᱨᱮᱴ ᱫᱚ ᱴᱷᱤᱠ ᱜᱮᱭᱟ᱾ ᱠᱤᱱᱛᱩ ᱱᱚᱣᱟ ᱫᱚ ᱡᱩᱫᱤ ᱵᱟᱭᱨᱮ ᱤᱭᱟᱹ ᱛᱮ ᱦᱟᱛᱟᱣᱟ, ᱛᱟᱦᱞᱮ ᱠᱷᱟᱱ ᱫᱚ ᱠᱚᱢᱮᱱᱴ ᱛᱟᱵᱚ ᱯᱮ᱾ ᱟᱨ 25 ᱴᱟᱠᱟ ᱫᱮ, ᱛᱟᱦᱞᱮ ᱛᱚ 100 ᱴᱟᱠᱟ ᱦᱩᱭ ᱡᱟᱭ᱾ ᱠᱚᱢᱮᱱᱴ ᱛᱟᱵᱚ ᱯᱮ᱾ ᱟᱨ 25 ᱴᱟᱠᱟ ᱫᱮ᱾ 25 ᱴᱟᱠᱟ ᱦᱩᱭ ᱞᱮᱱᱠᱷᱟᱱ ᱫᱚ 100 ᱴᱟᱠᱟ᱾ ᱜᱤᱫᱽᱨᱟᱹ ᱵᱮᱞᱟ ᱫᱚ ᱫᱚᱢᱮ ᱫᱩᱥᱴᱩᱢᱤ ᱜᱮᱭᱟᱭ ᱟᱨ ᱱᱮᱛᱟᱨ ᱦᱚᱸ ᱫᱩᱥᱴᱩᱢᱤ ᱜᱮᱭᱟᱭ ᱱᱩᱭ ᱫᱚ᱾ ᱯᱨᱚᱪᱚᱱᱰᱚ ᱜᱮ ᱫᱩᱥᱴᱩᱢᱤ ᱜᱮᱭᱟᱭ ᱱᱮᱛᱟᱨ ᱦᱚᱸ, ᱚᱱᱠᱟ ᱜᱮ ᱚᱡᱟᱭ᱾ ᱟᱨ ᱚᱱᱠᱟ ᱜᱮ ᱜᱟᱴᱴᱟᱭ ᱡᱚᱢᱟᱭ, ᱜᱟᱴᱴᱟ, ᱜᱟᱴᱴᱟ᱾ ᱚᱱᱠᱟ ᱜᱮ ᱜᱟᱴᱴᱟ ᱡᱚᱢᱟᱭ᱾ ᱟᱨ ᱯᱟᱨᱦᱟ ᱡᱚᱠᱷᱚᱡ ᱢᱟ ᱵᱷᱟᱫ ᱵᱷᱟᱫᱮ ᱡᱚᱢᱟᱭ᱾ ᱠᱚᱢᱮᱱᱴ ᱛᱟᱵᱚ ᱯᱮ᱾ ᱛᱤ ᱵᱟᱠᱚ ᱮᱢᱟ ᱢᱚᱪᱟ ᱨᱮ᱾ ᱠᱚᱢᱮᱱᱴ ᱛᱟᱵᱚ ᱯᱮ᱾ ᱚᱱᱠᱟ ᱠᱚ, ᱚᱱᱠᱟ ᱵᱟᱠᱚ ᱠᱚᱭᱚᱜᱟ ᱠᱚ᱾ ᱵᱚᱫᱢᱟᱥᱤ ᱵᱟᱠᱚ ᱵᱚᱫᱢᱟᱥᱤᱭᱟᱠᱚ᱾ ᱠᱚᱢᱮᱱᱴ ᱛᱟᱵᱚ ᱯᱮ, ᱡᱟᱦᱟᱸᱭ ᱣᱟᱪᱮᱫᱼᱟ ᱵᱤᱱ, ᱠᱟᱹᱴᱤᱡ ᱠᱚᱢᱮᱱᱴ ᱛᱟᱵᱚ ᱵᱤᱱ᱾ ᱟᱨ 9 ᱢᱤᱱᱤᱴ ᱞᱮᱠᱟ ᱛᱟᱦᱮᱸ ᱦᱩᱭᱩᱜᱼᱟ᱾ ᱵᱟᱯᱮ ᱦᱤᱡᱩᱜ ᱠᱟᱱᱟ ᱚᱠᱚᱭ ᱦᱚᱸ᱾ ᱢᱟᱥᱮ ᱞᱟᱸᱫᱟ ᱜᱚᱫᱟ ᱠᱚᱢ, ᱪᱮᱫ ᱞᱮᱠᱟᱢ ᱞᱟᱸᱫᱟ ᱫᱟᱲᱮᱭᱟᱜᱼᱟ? ᱞᱟᱸᱫᱟᱭ ᱢᱮ ᱢᱟ, ᱞᱟᱸᱫᱟᱭ ᱢᱮ᱾ ᱠᱷᱩᱵ ᱠᱚ ᱧᱟᱢ ᱠᱮᱫ ᱢᱮᱭᱟ ᱞᱟᱸᱫᱟ ᱛᱮ, ᱦᱮᱸ? ᱞᱟᱸᱫᱟ ᱜᱚᱫ ᱠᱟᱜ ᱢᱮ ᱥᱮ ᱢᱟᱥᱮ, ᱪᱮᱫ ᱞᱮᱠᱟᱢ ᱞᱟᱸᱫᱟ ᱜᱚᱫ ᱠᱟᱜᱼᱟ? ᱡᱚᱠᱷᱚᱱ ᱟᱵᱟᱨ ᱵᱩᱠᱩᱞ ᱵᱩᱠᱩᱞ ᱦᱚᱭ ᱛᱚᱠᱷᱚᱱ᱾ ᱟᱪᱪᱷᱟ, ᱵᱩᱠᱩᱞ ᱵᱩᱠᱩᱞ ᱦᱚᱭ᱾ ᱠᱚᱢᱮᱱᱴ᱾ একটা কথা হলো, মামার বাড়িতে একটা বাচ্চা আছে। হ্যাঁ। ᱟᱢ ᱫᱚ ᱚᱱᱟ ᱜᱚᱞᱯᱚ ᱟᱞᱚᱢ ᱟᱸᱡᱚᱢ ᱟᱹᱫᱤᱧᱟ᱾ গল্প না, ওই যে আমার, ওই যে ᱨᱚᱡᱽᱱᱤ ᱫᱤᱫᱤর কাছে আছে, হ্যাঁ, তার নাম হলো সৃজন। ᱥᱟᱱᱛᱟᱲ ᱛᱮ ᱞᱟᱹᱭ ᱢᱮ, ᱤᱧ ᱫᱚ ᱟᱞᱚᱢ ᱢᱤᱛᱟᱹᱧᱟ ᱚᱱᱟ ᱪᱮᱫ ᱠᱚᱪᱚᱢ ᱞᱟᱹᱭᱮᱫᱼᱟ, ᱵᱟᱹᱧ ᱵᱩᱡᱷᱟᱹᱣ ᱫᱟᱲᱮᱭᱟᱜ ᱠᱟᱱ ᱛᱟᱢᱟ᱾ এমন ওই যে হাসছিল। ᱤᱧ ᱫᱚ ᱵᱟᱹᱧ ᱵᱩᱡᱷᱟᱹᱣ ᱫᱟᱲᱮᱭᱟᱜ ᱠᱟᱱᱟ ᱪᱮᱫ ᱮᱢ ᱞᱟᱹᱭᱮᱫᱼᱟ᱾ ᱥᱟᱱᱛᱟᱲ ᱛᱮ ᱞᱟᱹᱭ ᱠᱷᱟᱱᱮᱢ ᱞᱟᱹᱭ ᱢᱮ᱾ ᱥᱟᱱᱛᱟᱲ ᱛᱮ ᱞᱟᱹᱭ ᱢᱮ᱾ ᱵᱟᱝ ᱵᱟᱰᱟᱭ᱾ ᱵᱟᱢ ᱵᱟᱰᱟᱭᱟ? ᱪᱮᱫᱟᱜ ᱵᱟᱢ ᱵᱟᱰᱟᱭᱟ? ᱵᱟᱰᱟᱭ ᱦᱩᱭᱩᱜᱼᱟ᱾ ᱠᱚᱢᱮᱱᱴ ᱛᱟᱵᱚ ᱵᱤᱱ, ᱡᱟᱦᱟᱸᱭ ᱵᱤᱱ ᱣᱟᱪ ᱮᱜᱼᱟ ᱵᱤᱱ᱾ ᱮ ᱵᱟᱵᱟ, ᱡᱟᱣ ᱱᱟ᱾ ᱣᱟᱪ ᱛᱟᱵᱚ ᱵᱤᱱ᱾ ᱳ ᱦᱟᱭ, ᱟᱹᱵᱤᱱ ᱫᱚ ᱦᱟᱱᱟ ᱨᱮᱵᱤᱱ ᱠᱚᱢᱮᱱᱴ ᱮᱜᱼᱟ᱾ ᱠᱤ ᱵᱮᱯᱟᱨ ᱠᱚᱢᱮᱱᱴ ᱠᱚᱨছো? ᱛᱤᱱᱟᱹᱜ ᱵᱟᱡᱟᱜ ᱠᱟᱱᱟ? চুপ করে থাকবো একটু। ওই, চুপ করে থাকবা। 8:51 ᱵᱟᱡᱟᱜ ᱠᱟᱱᱟ᱾ এখনো কেউ এসে, দেখো, একজন দেখছে। ᱢᱮᱛᱟ ᱠᱚᱢ, ᱪᱮᱫᱟᱜ ᱵᱟᱯᱮ ᱦᱤᱡᱩᱜ ᱠᱟᱱᱟ? ᱢᱮᱛᱟ ᱠᱚᱢ ᱥᱮ, ᱠᱩᱞᱤ ᱠᱚᱢ ᱥᱮ᱾ ᱠᱩᱞᱤ ᱠᱚᱢ ᱡᱮ ᱪᱮᱫᱟᱜ ᱵᱟᱯᱮ ᱦᱤᱡᱩᱜ ᱠᱟᱱᱟ ᱞᱟᱭᱤᱵᱷ ᱨᱮ? আগে আমি করছি। ᱠᱩᱞᱤ ᱠᱚᱢ ᱥᱮ᱾ ᱠᱩᱞᱤ ᱠᱚᱢ᱾ ᱪᱮᱫᱟᱜ ᱵᱟᱯᱮ ᱦᱤᱡᱩᱜ ᱠᱟᱱᱟ ᱯᱮ? ᱞᱟᱭᱤᱵᱷ ᱨᱮ? ᱞᱟᱭᱤᱵᱷ ᱨᱮ᱾ ᱟᱨ ᱪᱮᱫᱟᱜ ᱵᱟᱯᱮ ᱨᱚᱲᱮᱜᱼᱟ? ᱪᱮᱫᱟᱜ ᱵᱟᱯᱮ ᱨᱚᱲᱮᱜᱼᱟ? ᱟᱯᱮ ᱫᱚ ᱛᱤᱱᱟᱹᱜ ᱵᱚᱭᱦᱟ ᱢᱮᱱᱟᱜ ᱯᱮᱭᱟ? ᱟᱞᱮ ᱫᱚ ᱯᱮ ᱵᱚᱭᱦᱟ ᱢᱮᱱᱟᱜ ᱞᱮᱭᱟ ᱟᱞᱮ ᱫᱚ᱾ ᱟᱞᱮ ᱫᱚ ᱯᱮ ᱵᱚᱭᱦᱟ ᱢᱮᱱᱟᱜ ᱞᱮᱭᱟ᱾ ᱯᱮ ᱵᱚᱭᱦᱟ ᱢᱟᱱᱮ ᱛᱤᱱᱟᱹᱜ ᱞᱟᱹᱭ ᱢᱮᱥᱮ? ᱛᱤᱱ᱾ ᱦᱳᱭ, ᱛᱤᱱ᱾ ᱯᱩᱱ ᱦᱚᱲᱟᱜ ᱪᱟᱨ᱾ ᱤᱧ ᱢᱤᱱᱟᱹᱧᱟ ᱟᱨ ᱵᱚᱭᱦᱟ ᱢᱮᱱᱟᱜ ᱠᱤᱱᱟ ᱵᱟᱨᱭᱟ᱾ ᱠᱩᱞᱤ ᱠᱚᱢ, ᱪᱮᱫᱟᱜ ᱵᱟᱯᱮ ᱦᱤᱡᱩᱜ ᱠᱟᱱᱟ ᱞᱟᱭᱤᱵᱷ ᱨᱮ? ᱪᱮᱫᱟᱜ ᱵᱟᱯᱮ ᱨᱚᱲᱮᱜᱼᱟ? ᱪᱮᱫᱟᱜ ᱵᱟᱯᱮ ᱦᱤᱡᱩᱜ ᱠᱟᱱᱟ ᱞᱟᱭᱤᱵᱷ ᱨᱮ? ᱪᱮᱫᱟᱜ ᱵᱟᱯᱮ ᱨᱚᱲ ᱠᱟᱱᱟ? ᱦᱳᱭ, ᱨᱚᱲ ᱦᱩᱭᱩᱜᱼᱟ᱾ ᱨᱚᱲ ᱦᱩᱭᱩᱜᱼᱟ᱾ ᱵᱟᱠᱷᱟᱱ ᱫᱚ ᱪᱮᱫ ᱞᱮᱠᱟᱛᱮ ᱦᱩᱭᱩᱜᱼᱟ? ᱵᱟᱠᱷᱟᱱ ᱫᱚ ᱪᱮᱫ ᱞᱮᱠᱟᱛᱮ ᱦᱩᱭᱩᱜᱼᱟ? ᱫᱩ, ᱪᱟᱞᱟᱜ ᱢᱮ᱾ ᱡᱚᱛᱚ ᱦᱚᱲᱟᱜ ᱢᱚᱪᱟ ᱵᱚᱱᱫᱚᱭ ᱛᱟᱠᱚ ᱢᱮ ᱫᱮᱥᱮ᱾ ᱠᱚᱢᱮᱱᱴ ᱛᱟᱵᱚ ᱵᱤᱱ᱾ ᱠᱚᱢᱮᱱᱴ ᱛᱟᱵᱚ ᱵᱤᱱ ᱥᱚᱢᱟᱭ ᱢᱟᱹᱡᱷᱤ, ᱞᱟᱭᱤᱵᱷ ᱨᱮ ᱡᱩᱫᱤ ᱢᱮᱱᱟᱜ ᱵᱤᱱ ᱠᱷᱟᱱ᱾ ᱟᱞᱮ ᱫᱚ ᱯᱮ ᱵᱚᱭᱦᱟᱜ ᱟᱞᱮ᱾ ᱤᱧ ᱢᱤᱱᱟᱹᱧᱟ, ᱵᱚᱭᱦᱟ ᱛᱟᱹᱠᱤᱱ ᱢᱮᱱᱟᱜ ᱠᱤᱱᱟ ᱟᱨᱠᱤ᱾ ᱭᱟ, ᱱᱚᱜᱼᱚ ᱱᱚᱝᱠᱟ ᱫᱟᱜᱮᱜᱼᱟᱭ, ᱤᱭᱟᱹᱭᱮᱜᱼᱟᱭ, ᱪᱮᱫ ᱤᱧ ᱪᱤᱠᱟᱹᱭᱟ? ᱵᱚᱦᱚᱜ ᱞᱚᱞᱚ ᱛᱤᱧ ᱤᱫᱤᱭᱟ᱾ ᱦᱟᱱᱟ ᱦᱟᱸᱰᱮ ᱦᱮᱡ ᱞᱮᱱᱟ ᱥᱮ ᱵᱟᱝ? ᱜᱤᱫᱽᱨᱟᱹ ᱠᱳᱱᱳ ᱨᱚᱠᱚᱢ ᱪᱤᱠᱟᱹ ᱦᱚᱴᱚ ᱠᱟᱭᱟ, ᱞᱚᱜᱚᱱ ᱞᱚᱜᱚᱱ ᱚᱲᱟᱜ ᱵᱷᱤᱛᱤᱨ ᱨᱮᱜᱮ ᱯᱷᱟᱨᱟᱜ ᱟᱭ᱾ ᱮᱢᱟᱜ ᱢᱮᱭᱟ ᱠᱚ, ᱫᱟᱜ ᱨᱮᱦᱚᱸ ᱱᱟᱜ ᱠᱷᱮᱞ ᱫᱚᱢ ᱫᱟᱹᱲ ᱤᱫᱤᱭᱟ᱾ ᱭᱟ, ᱢᱤᱫ ᱛᱮᱠᱷᱚᱱ ᱞᱚᱦᱚᱫ, ᱥᱟᱨᱟᱠᱷᱚᱱ ᱞᱚᱦᱚᱫ᱾ ᱚᱲᱮᱡ ᱜᱤᱰᱤ ᱠᱟᱜ᱾ ᱠᱚᱢᱮᱱᱴ ᱛᱟᱵᱚ ᱯᱮ᱾ ᱟᱯᱮ ᱠᱚ ᱞᱟᱹᱜᱤᱫ ᱤᱧ ᱟᱹᱜᱩᱭᱟ ᱱᱟᱜ ᱵᱷᱤᱰᱤᱭᱳ ᱫᱚ᱾ ᱤᱧ ᱦᱚᱸᱧ ᱠᱷᱚᱡᱽ ᱠᱟᱱᱟ ᱡᱮ, ᱠᱤᱱᱛᱩ ᱮᱰᱤᱴ ᱨᱮᱜᱮ ᱠᱟᱹᱴᱤᱡ ᱥᱚᱢᱚᱭ ᱞᱟᱜᱟᱜ ᱠᱟᱱ ᱛᱤᱧᱟ ᱡᱟᱹᱥᱛᱤ ᱠᱟᱛᱮ᱾ ᱟᱯᱮ ᱫᱚ ᱟᱹᱰᱤ ᱱᱟᱯᱟᱭ᱾ ᱪᱮᱫᱟᱜ ᱞᱟᱹᱭ ᱵᱤᱱ ᱥᱮ ᱥᱚᱢᱟᱭ ᱢᱟᱹᱡᱷᱤ, ᱪᱮᱫᱟᱜ ᱱᱟᱯᱟᱭ? ᱪᱤᱠᱟᱹᱛᱮ ᱱᱟᱯᱟᱭ ᱡᱤᱱᱤᱥᱴᱟ ᱠᱟᱹᱴᱤᱡ ᱞᱟᱹᱭᱟᱹᱧ ᱵᱤᱱ᱾ ᱞᱟᱹᱭ ᱛᱟᱵᱚ ᱵᱤᱱ ᱪᱮᱫ ᱠᱷᱟᱹᱛᱤᱨ ᱱᱟᱯᱟᱭ? ᱵᱷᱟᱭ ᱵᱳᱱ ᱢᱮᱱᱟᱜ ᱯᱮ ᱫᱚ? ᱦᱳᱭ, ᱵᱷᱟᱭ ᱵᱳᱱ ᱢᱮᱱᱟᱜ ᱞᱮᱭᱟ᱾ ᱳᱭ ᱩᱱᱤᱧ ᱞᱟᱹᱭ ᱠᱮᱜᱼᱟ ᱡᱮ ᱟᱞᱮ ᱫᱚᱞᱮ ᱯᱮ ᱦᱚᱲ ᱟᱞᱮ᱾ ᱚᱣᱟᱱ ᱥᱤᱥᱴᱟᱨ, ᱴᱩ ᱵᱨᱟᱫᱟᱨ ᱟᱨᱠᱤ᱾ ᱫᱚᱢᱮ ᱵᱚᱭᱦᱟ ᱠᱷᱟᱹᱛᱤᱨ᱾ ᱫᱚᱢᱮ ᱵᱚᱭᱦᱟ ᱠᱷᱟᱹᱛᱤᱨ ᱟᱹᱰᱤ ᱱᱟᱯᱟᱭ᱾ ᱫᱚᱢᱮ ᱵᱚᱭᱦᱟ ᱠᱷᱟᱹᱛᱤᱨ ᱟᱹᱰᱤ ᱱᱟᱯᱟᱭ᱾ ᱦᱳᱭ, ᱟᱨ ᱟᱹᱞᱤᱧ ᱨᱤᱱ ᱢᱟ ᱱᱤᱡᱮ ᱵᱚᱱ ᱵᱟᱹᱱᱩᱜ ᱠᱚᱣᱟ᱾ ᱟᱪᱪᱷᱟ᱾ ᱟᱯᱮ ᱫᱚ ᱥᱩᱫᱷᱩ ᱢᱟᱱᱮ ᱵᱚᱭᱦᱟ ᱜᱮ ᱮᱠᱷᱮᱱ? ᱢᱟ ᱛᱚᱵᱮ, ᱢᱟ, ᱟᱢ ᱫᱚ ᱚᱠᱚᱭᱴᱟᱜ? ᱟᱪᱪᱷᱟ, ᱤᱧ ᱫᱚ ᱦᱩᱭᱩᱜ ᱠᱟᱹᱱᱟᱹᱧ ᱢᱟᱨᱟᱝᱤᱡ᱾ ᱤᱧ ᱫᱚ ᱦᱩᱭᱩᱜ ᱠᱟᱹᱱᱟᱹᱧ ᱢᱟᱨᱟᱝᱤᱡ᱾ ᱵᱟᱹᱵᱩ ᱛᱟᱠᱚ ᱫᱚ ᱟᱨᱠᱤ, ᱵᱷᱟᱭ ᱛᱟᱹᱠᱤᱱ ᱫᱚ ᱠᱟᱹᱴᱤᱡ ᱞᱚᱜᱚᱱ ᱞᱚᱜᱚᱱ ᱜᱮ ᱟᱨᱠᱤ ᱠᱤᱱ ᱵᱟᱯᱞᱟ ᱟᱠᱟᱱᱟ᱾ ᱢᱟᱱᱮ ᱚᱞᱯᱚ ᱵᱚᱭᱮᱥ ᱨᱮᱜᱮ ᱟᱨᱠᱤ ᱠᱤᱱ ᱵᱟᱯᱞᱟ ᱟᱠᱟᱱᱟ ᱵᱷᱟᱭ ᱛᱟᱹᱠᱤᱱ ᱫᱚ᱾ ᱤᱧ ᱠᱷᱚᱱ ᱪᱷᱳᱴᱳ ᱵᱷᱟᱭ ᱜᱮ, ᱪᱷᱳᱴᱳ ᱵᱷᱟᱭ ᱜᱮ, ᱤᱧ ᱠᱷᱚᱱ ᱪᱷᱳᱴᱳ ᱵᱷᱟᱭ᱾ ᱤᱧ ᱠᱷᱚᱱ ᱪᱷᱳᱴᱳ ᱵᱷᱟᱭ᱾ ᱦᱳᱭ᱾ ᱵᱷᱟᱭ ᱛᱟᱹᱠᱤᱱ ᱫᱚ ᱟᱹᱰᱤ ᱞᱚᱜᱚᱱ ᱜᱮᱠᱤᱱ ᱵᱟᱯᱞᱟ ᱟᱠᱟᱱᱟ᱾ ᱢᱟᱱᱮ ᱟᱹᱰᱤ ᱠᱚᱢ ᱵᱚᱭᱮᱥ ᱨᱮᱠᱤᱱ ᱵᱟᱯᱞᱟ ᱟᱠᱟᱱᱟ᱾ ᱦᱳᱭ, ᱟᱹᱰᱤ ᱠᱚᱢ ᱵᱚᱭᱮᱥ ᱜᱮ, ᱚᱱᱟ ᱠᱷᱟᱹᱛᱤᱨ ᱩᱱᱤ ᱵᱷᱟᱭᱯᱳ ᱫᱚ᱾ ᱠᱚᱢ ᱵᱚᱭᱮᱥ ᱵᱚᱞᱛᱮ ᱛᱤᱱᱟᱹᱜ? ᱳᱭ ᱛᱳᱢᱟᱨ ᱛᱟᱞᱟᱭᱤᱡ ᱟᱨᱠᱤ, ᱳᱭ ᱛᱟᱞᱟᱭᱤᱡ ᱛᱳᱢᱟᱨ ᱩᱱ ᱡᱚᱠᱷᱚᱡ, ᱡᱚᱠᱷᱚᱱᱮ ᱵᱟᱯᱞᱟᱜ ᱠᱟᱱᱟᱭ, ᱩᱱ ᱡᱚᱠᱷᱚᱡ ᱢᱚᱴᱟᱢᱩᱴᱤ ᱩᱱᱤᱭᱟᱜ ᱮᱡᱽ ᱛᱟᱦᱮᱸ ᱞᱮᱱ ᱛᱟᱭᱟ, ᱢᱟᱱᱮ ᱩᱱ ᱡᱚᱠᱷᱚᱡ ᱥᱚᱵᱮ ᱛᱳᱢᱟᱨ ᱢᱟᱱᱮ 12 ᱴᱟᱜ ᱮ ᱯᱟᱥ ᱟᱠᱟᱫᱟ᱾ ᱥᱚᱵᱮ 12 ᱴᱟᱜ ᱮ ᱯᱟᱥ ᱟᱠᱟᱫᱼᱟ᱾ ᱛᱚ ᱩᱱ ᱡᱚᱠᱷᱚᱡ ᱵᱟᱯᱞᱟ ᱟᱠᱟᱱᱟᱭ ᱛᱟᱞᱟᱭᱤᱡ᱾ ᱟᱨ ᱩᱱᱤ ᱡᱟᱦᱟᱸᱭ ᱵᱷᱟᱭᱯᱳ ᱯᱮ ᱧᱮᱞ ᱠᱮᱫᱮ ᱫᱚ, ᱩᱱᱤ ᱫᱚ ᱛᱟᱞᱟᱭᱤᱡ ᱠᱟᱱᱟᱭ᱾ ᱟᱨ ᱵᱚᱭᱦᱟ ᱢᱚᱫᱽᱫᱷᱮ ᱨᱮᱫᱚ ᱵᱟᱱᱟᱨ ᱵᱚᱭᱦᱟ ᱜᱮᱠᱤᱱ ᱵᱟᱯᱞᱟ ᱟᱠᱟᱱᱟ, ᱠᱚᱢ ᱵᱚᱭᱮᱥ ᱨᱮᱜᱮ ᱟᱨᱠᱤ, ᱞᱚᱜᱚᱱ ᱞᱚᱜᱚᱱ᱾ ᱟᱫᱚ ᱢᱤᱱᱟᱹᱧᱟ ᱤᱧ ᱜᱮ ᱥᱩᱫᱷᱩ ᱱᱤᱛᱚᱜ ᱫᱚ᱾ ᱠᱚᱢᱮᱱᱴ ᱛᱟᱵᱚ ᱵᱤᱱ᱾ ᱚᱱᱠᱟ? ᱦᱳᱭ, ᱚᱱᱟ ᱠᱚᱢ ᱵᱚᱭᱮᱥ ᱨᱮ, ᱦᱳᱭ, ᱚᱱᱟ ᱠᱷᱟᱹᱛᱤᱨ᱾ ᱦᱳᱭ, ᱠᱚᱢ ᱵᱚᱭᱮᱥ ᱨᱮᱜᱮ ᱠᱤᱱ ᱵᱟᱯᱞᱟ ᱟᱠᱟᱱᱟ ᱟᱨ ᱵᱷᱟᱭ ᱛᱟᱹᱠᱤᱱ ᱫᱚ᱾ ᱩᱱᱟᱹᱜ ᱪᱮᱫᱟᱜ ᱵᱟᱯᱞᱟ? ᱟᱫᱚ ᱛᱳᱢᱟᱨ ᱩᱱ ᱡᱚᱠᱷᱚᱱᱟᱜ ᱞᱟᱹᱭ ᱜᱮᱭᱟ ᱠᱚ ᱡᱮ ᱛᱳᱢᱟᱨ ᱡᱟᱦᱟᱸ ᱵᱚᱭᱮᱥ ᱨᱮᱱᱟᱜ ᱢᱤᱫᱴᱮᱱ ᱴᱟᱭᱤᱢ ᱛᱟᱦᱮᱱᱟ, ᱛᱚ ᱚᱱᱟ ᱵᱚᱭᱮᱥ ᱨᱮ ᱡᱷᱚᱛᱚ ᱦᱚᱲ ᱵᱟᱠᱚ ᱵᱩᱡᱷᱟᱹᱣ ᱜᱮᱭᱟ ᱡᱤᱱᱤᱥᱴᱟ᱾ ᱛᱚ ᱡᱟᱦᱟᱸᱭ ᱵᱩᱡᱷᱟᱹᱣ ᱛᱚ ᱵᱩᱡᱷᱟᱹᱣ ᱠᱮᱫ ᱠᱷᱟᱱᱮ ᱟᱹᱰᱤ ᱱᱟᱯᱟᱭ ᱠᱟᱛᱷᱟ, ᱟᱨ ᱡᱩᱫᱤ ᱵᱟᱭ ᱵᱩᱡᱷᱟᱹᱣ ᱠᱮᱜᱼᱟᱭ ᱛᱚ ᱠᱟᱹᱴᱤᱡ ᱚᱥᱩᱵᱤᱫᱷᱟ ᱦᱩᱭᱩᱜᱼᱟ, ᱤᱱᱟᱹᱜᱮ᱾ ᱤᱱᱟᱹᱜᱮ᱾ ᱛᱚ ᱛᱤᱥᱚᱜ ᱵᱟᱯᱞᱟᱜ ᱟᱢ ᱟᱢ ᱫᱚ? ᱵᱟᱹᱧ ᱵᱟᱰᱟᱭᱟ ᱡᱮ ᱛᱤᱥᱚᱜ ᱤᱧ ᱵᱟᱯᱞᱟᱜᱼᱟ᱾ ᱟᱯᱟᱛᱚᱛᱚ ᱟᱭᱳ ᱵᱟᱵᱟ ᱛᱟᱠᱚᱣᱟᱜ ᱪᱮᱛᱟᱱ ᱨᱤᱧ ᱟᱲᱟᱜ ᱜᱤᱰᱤ ᱠᱟᱜᱼᱟ ᱱᱤᱭᱟᱹ ᱡᱤᱱᱤᱥᱴᱟ᱾ ᱵᱟᱯᱞᱟ ᱫᱚ ᱵᱟᱝᱟ, ᱛᱤᱥᱚᱜ ᱮᱢ ᱡᱟᱶᱟᱭᱚᱜᱼᱟ ᱟᱨᱠᱤ᱾ ᱟᱨ ᱡᱩᱫᱤ ᱟᱯᱮ ᱠᱚᱜᱮ ᱡᱩᱫᱤ ᱯᱮ ᱧᱮᱞ ᱫᱟᱲᱮᱭᱟᱠᱚ ᱠᱷᱟᱱ ᱡᱟᱶᱟᱭ ᱠᱚ, ᱛᱟᱦᱞᱮ ᱧᱮᱞ ᱠᱚᱯᱮ, ᱞᱟᱹᱭ ᱛᱟᱵᱚ ᱯᱮ᱾ ᱟᱨ ᱠᱚᱢᱮᱱᱴ ᱛᱟᱵᱚ ᱯᱮ᱾ ᱚᱱᱟ ᱵᱚᱭᱮᱥ ᱨᱮ ᱚᱠᱚᱭ ᱦᱚᱸ ᱵᱟᱠᱚ ᱵᱩᱡᱷᱟᱹᱣ ᱜᱮᱭᱟ ᱡᱮ ᱢᱟᱱᱮ ᱱᱤᱭᱟᱹ ᱚᱠᱛᱚ ᱵᱟᱯᱞᱟ ᱴᱷᱤᱠᱟ ᱥᱮ ᱵᱟᱝ ᱴᱷᱤᱠᱟ᱾ ᱛᱚ ᱠᱞᱟᱥ ᱡᱚᱠᱷᱚᱱ 12 ᱤᱧ ᱯᱟᱥ ᱟᱠᱟᱫᱼᱟ, ᱩᱱ ᱡᱚᱠᱷᱚᱱ ᱜᱮᱠᱤᱱ ᱵᱟᱯᱞᱟ ᱟᱠᱟᱱᱟ᱾ ᱟᱨ ᱤᱧ ᱞᱟᱹᱜᱤᱫ ᱫᱚ ᱟᱹᱞᱤᱧ ᱤᱧ ᱞᱟᱹᱜᱤᱫ ᱫᱚ ᱤᱧᱤᱡ ᱪᱷᱳᱴᱳ ᱵᱷᱟᱭ ᱨᱤᱱ ᱟᱭᱳ ᱫᱚᱢᱮ ᱠᱤᱱ ᱥᱴᱨᱟᱜᱚᱞ ᱞᱮᱭᱟ᱾ ᱟᱪᱪᱷᱟ, ᱪᱷᱳᱴᱳ ᱵᱷᱟᱭ ᱟᱨ ᱤᱧ ᱟᱭᱳ ᱫᱚᱢᱮ ᱠᱤᱱ ᱥᱴᱨᱟᱜᱚᱞ ᱜᱮᱭᱟ, ᱞᱮᱠᱤᱱ ᱚᱱᱟ ᱱᱤᱛᱚᱜ ᱥᱟᱠᱥᱮᱥ ᱮᱱᱟ᱾ ᱱᱤᱛᱚᱜ ᱯᱷᱮᱢᱮᱞᱤ ᱛᱟᱞᱮ ᱯᱩᱨᱟᱹ ᱥᱮᱢ ᱯᱩᱨᱚᱱ ᱮᱱᱟ᱾ ᱦᱳᱭ, ᱤᱧ ᱞᱟᱹᱜᱤᱫ ᱫᱚ ᱤᱧ ᱪᱷᱳᱴᱳ ᱵᱷᱟᱭ ᱟᱨ ᱤᱧ ᱟᱭᱳ ᱫᱚᱢᱮ ᱠᱤᱱ ᱥᱴᱨᱟᱜᱚᱞ ᱞᱮᱫᱼᱟ᱾ ᱦᱳᱭ, ᱪᱮᱥᱴᱟ ᱛᱟᱦᱮᱸ ᱫᱚᱨᱠᱟᱨ᱾ ᱟᱨ ᱱᱮᱛᱟᱨ ᱫᱚ ᱵᱮᱥᱤᱨ ᱵᱷᱟᱜᱽ ᱚᱱᱟ ᱠᱟᱛᱷᱟ ᱜᱮ ᱟᱨᱠᱤ, ᱱᱮᱛᱟᱨ ᱫᱚ ᱵᱮᱥᱤᱨ ᱵᱷᱟᱜᱽ ᱞᱟᱵᱷ ᱢᱮᱨᱮᱡᱽ ᱴᱨᱮᱱᱰᱤᱝ ᱪᱟᱹᱞᱩᱜ ᱠᱟᱱᱟ᱾ ᱴᱷᱤᱠ ᱠᱟᱛᱷᱟ ᱜᱮᱵᱤᱱ ᱞᱟᱹᱭ ᱠᱟᱜᱼᱟ᱾ ᱱᱮᱛᱟᱨ ᱫᱚ ᱵᱮᱥᱤᱨ ᱵᱷᱟᱜᱽ ᱞᱟᱵᱷ ᱢᱮᱨᱮᱡᱽ ᱜᱮ ᱪᱟᱹᱞᱩᱜ ᱠᱟᱱᱟ᱾ ᱟᱨ ᱞᱟᱵᱷ ᱢᱮᱨᱮᱡᱽ ᱛᱮᱜᱮ ᱡᱷᱚᱛᱚ ᱦᱚᱲ ᱠᱚ ᱵᱟᱯᱞᱟᱜ ᱠᱟᱱᱟ ᱠᱚ, ᱡᱟᱶᱟᱭᱚᱜ ᱠᱟᱱᱟ ᱠᱚ, ᱤᱱᱠᱟᱹ ᱢᱤᱫᱴᱟᱝ᱾ ᱟᱫᱚ ᱠᱟᱛᱷᱟ ᱫᱚ ᱦᱩᱭᱩᱜ ᱠᱟᱱᱟ ᱡᱮ ᱛᱳᱢᱟᱨ ᱞᱟᱵᱷ ᱢᱮᱨᱮᱡᱽ ᱠᱮᱫ ᱨᱮᱦᱚᱸ ᱚᱥᱩᱵᱤᱫᱷᱟ ᱫᱚ ᱵᱟᱹᱪᱩᱜ ᱟᱹᱱᱤᱡ, ᱠᱤᱱᱛᱩ ᱚᱥᱩᱵᱤᱫᱷᱟ ᱫᱚ ᱱᱤᱭᱟᱹ ᱡᱟᱭᱜᱟ ᱨᱮ ᱡᱮ ᱞᱟᱵᱷ ᱢᱮᱨᱮᱡᱽ ᱠᱮᱜ ᱟᱢ, ᱡᱩᱫᱤ ᱠᱚᱲᱟ ᱜᱤᱫᱽᱨᱟᱹ ᱡᱩᱫᱤ ᱪᱮᱫ ᱦᱚᱸ ᱵᱟᱭ ᱪᱤᱠᱟᱹᱭᱟᱭ, ᱛᱟᱦᱞᱮ ᱚᱵᱚᱥᱛᱷᱟ ᱛᱚ ᱩᱱᱠᱤᱱᱟᱜ ᱜᱮ ᱠᱟᱹᱴᱤᱡ ᱠᱚᱥᱴᱚ ᱦᱩᱭᱩᱜ ᱛᱟᱹᱠᱤᱱᱟ᱾ ᱤᱱᱟᱹᱜᱮ ᱡᱮᱴᱟ ᱟᱞᱮᱭᱟᱜ ᱯᱷᱮᱢᱮᱞᱤ ᱨᱮᱦᱚᱸ ᱦᱩᱭ ᱟᱠᱟᱱ ᱜᱮᱭᱟ ᱱᱤᱝᱠᱟᱹᱱᱟᱜ ᱡᱤᱱᱤᱥ᱾ ᱚᱠᱚᱭᱟᱜ ᱛᱤᱱᱟᱹᱜ ᱴᱟ ᱫᱷᱳᱨᱡᱚ ᱛᱟᱦᱮᱱᱟ ᱟᱨᱠᱤ, ᱤᱱᱟᱹᱜᱮ ᱦᱩᱭᱩᱜ ᱠᱟᱱᱟ ᱠᱟᱛᱷᱟ ᱫᱚ᱾ ᱡᱚᱛᱚ ᱦᱚᱲᱟᱜ ᱫᱷᱳᱨᱡᱚ ᱵᱟᱝ ᱛᱟᱦᱮᱱ ᱜᱮᱭᱟ ᱡᱮ ᱟᱫᱷᱮᱱ ᱦᱚᱲ ᱫᱚ ᱠᱟᱹᱴᱤᱡ ᱵᱩᱡᱷᱟᱹᱣ ᱥᱩᱡᱷᱟᱹᱣ ᱠᱟᱛᱮ ᱠᱟᱹᱢᱤ ᱜᱮᱭᱟ ᱠᱚ᱾ ᱱᱮᱛᱟᱨ ᱱᱮᱛᱟᱨ ᱫᱚ ᱡᱟᱹᱥᱛᱤ ᱯᱩᱨᱟᱹ ᱞᱟᱵᱷ ᱢᱮᱨᱮᱡᱽ ᱨᱮᱜᱮ ᱵᱤᱥᱥᱟᱥ ᱢᱮᱱᱟᱜ ᱛᱟᱠᱚᱣᱟ᱾ ᱠᱚᱲᱟ ᱜᱤᱫᱽᱨᱟᱹ ᱪᱮᱫ ᱮ ᱪᱤᱠᱟᱹ ᱠᱮᱜᱼᱟᱭ, ᱵᱟᱭ ᱪᱤᱠᱟᱹ ᱠᱮᱜᱼᱟᱭ, ᱚᱱᱟ ᱫᱚ ᱩᱱᱟᱹᱜ ᱴᱟ ᱵᱟᱠᱚ ᱠᱮᱭᱟᱨᱟᱠᱚ᱾ ᱠᱤᱱᱛᱩ ᱟᱫᱷᱟᱱ ᱦᱚᱲ ᱢᱮᱱᱟᱜ ᱠᱚᱣᱟ ᱡᱮ ᱪᱮᱫ ᱮ ᱡᱚᱢ ᱦᱚᱪᱚᱭᱤᱧᱟᱭ᱾ ᱟᱢ ᱫᱚ ᱚᱠᱟᱴᱟᱜ ᱵᱷᱟᱞᱮ ᱢᱚᱱᱮᱭ ᱛᱟᱦᱮᱸᱫ? ᱤᱧ ᱫᱚ ᱢᱚᱱᱮᱭ ᱛᱟᱦᱮᱸᱫ ᱡᱮ ᱢᱚᱴᱟᱢᱩᱴᱤ ᱡᱮ ᱞᱮᱠᱟᱱᱤᱡ ᱜᱮ ᱢᱚᱴᱟᱢᱩᱴᱤ ᱥᱚᱝᱥᱟᱨ ᱪᱟᱹᱞᱩ ᱨᱮᱱᱟᱜ ᱚᱱᱟ ᱫᱟᱭᱤᱛᱛᱚᱴᱟᱜ ᱡᱟᱛᱮ ᱛᱟᱦᱮᱱ ᱛᱟᱭ ᱢᱟ᱾ ᱪᱮᱫ ᱞᱮᱠᱟ ᱠᱟᱛᱮ ᱥᱚᱝᱥᱟᱨ ᱪᱟᱹᱞᱩ ᱦᱩᱭᱩᱜᱼᱟ, ᱚᱱᱟ ᱫᱟᱭᱤᱛᱛᱚ ᱴᱩᱠᱩ ᱛᱟᱦᱮᱸ ᱫᱚᱨᱠᱟᱨ ᱩᱱᱤᱭᱟᱜ ᱢᱚᱫᱽᱫᱷᱮ ᱨᱮ, ᱛᱟᱦᱞᱮ ᱠᱷᱟᱱ ᱜᱮ ᱦᱩᱭᱩᱜᱼᱟ᱾ ᱵᱟᱠᱷᱟᱱ ᱫᱚ ᱯᱚᱨᱮᱛᱮ ᱞᱟᱵᱷ ᱠᱮᱜᱼᱟᱢ, ᱢᱮᱨᱮᱡᱽ ᱠᱮᱜᱼᱟᱢ, ᱯᱚᱨᱮᱛᱮ ᱱᱤᱡᱮᱨᱟᱜ ᱜᱮ ᱚᱥᱩᱵᱤᱫᱷᱟ᱾ ᱠᱚᱰᱟ ᱠᱟᱹᱢᱤ, ᱠᱚᱰᱟ ᱠᱟᱹᱢᱤ ᱵᱟᱝᱟ ᱟᱨ ᱵᱟᱯᱞᱟ, ᱚᱱᱟᱛᱮ ᱟᱹᱰᱤ ᱜᱟᱱ ᱯᱚᱨᱤᱵᱟᱨ ᱯᱩᱨᱟᱹᱜ ᱠᱟᱱᱟ᱾ ᱠᱚᱰᱟ ᱠᱟᱹᱢᱤ ᱵᱟᱝᱠᱷᱟᱱ ᱵᱟᱯᱞᱟ ᱠᱟᱱ ᱯᱚᱨᱤᱵᱟᱨ᱾ ᱨᱟᱹᱯᱩᱫᱚᱜ ᱠᱟᱱᱟ᱾ ᱦᱮᱸ, ᱛᱚ ᱨᱟᱹᱯᱩᱫᱚᱜ ᱠᱟᱱᱟ᱾ ᱛᱚ ᱱᱤᱛ ᱦᱚᱸ ᱟᱞᱮ ᱫᱚ ᱢᱤᱫ ᱴᱷᱮᱱ ᱜᱮ ᱢᱮᱱᱟᱜ ᱞᱮᱜᱮᱭᱟ᱾ ᱟᱹᱰᱤ ᱜᱟᱱ ᱜᱮ ᱨᱟᱹᱯᱩᱫᱚᱜᱼᱟ, ᱟᱹᱰᱤ ᱜᱟᱱ ᱜᱮ ᱢᱟᱱᱮ ᱯᱷᱮᱢᱮᱞᱤ ᱨᱮ ᱮᱴᱠᱮᱴᱚᱬᱮ ᱛᱟᱦᱮᱱ ᱜᱮᱭᱟ, ᱚᱥᱩᱵᱤᱫᱷᱟ ᱠᱚ᱾ ᱟᱫᱚ ᱢᱚᱱᱮᱭᱟᱢ ᱡᱮ ᱛᱳᱢᱟᱨ ᱵᱟᱝᱟ, ᱱᱤᱛᱚᱜ ᱫᱚ ᱟᱞᱟᱫᱟ ᱜᱮ ᱛᱟᱦᱮᱱ᱾ ᱟᱞᱮ ᱱᱤᱛ ᱦᱚᱸ ᱢᱤᱫ ᱴᱷᱮᱱ ᱜᱮ ᱢᱮᱱᱟᱜ ᱞᱮᱭᱟ᱾ ᱡᱚᱛᱚ ᱫᱤᱱ ᱤᱧ ᱢᱚᱱᱮᱭᱟᱹᱧ ᱡᱮ ᱡᱚᱛᱚ ᱫᱤᱱ ᱱᱚᱣᱟ ᱚᱲᱟᱜ ᱨᱮ ᱤᱧ ᱛᱟᱦᱮᱱᱟᱹᱧ, ᱛᱚ ᱩᱱᱟᱹᱜ ᱫᱤᱱ ᱠᱷᱚᱡᱟᱹᱧ ᱡᱮ ᱡᱟᱛᱮ ᱢᱤᱫ ᱴᱷᱮᱱ ᱛᱟᱦᱮᱸ ᱨᱮᱱᱟᱜ, ᱟᱨ ᱛᱟᱦᱮᱱᱟᱞᱮ ᱡᱚᱛᱚᱴᱟ ᱥᱚᱢᱵᱷᱚᱵ, ᱱᱤᱭᱟᱹ ᱜᱮ ᱦᱩᱭ ᱦᱚᱪᱚᱭᱟᱹᱧ᱾ ᱡᱚᱠᱷᱚᱱ ᱵᱟᱹᱧ ᱛᱟᱦᱮᱱᱟ, ᱛᱚᱠᱷᱚᱱ ᱫᱚ ᱡᱟᱦᱟᱸ ᱞᱮᱠᱟ ᱜᱮᱠᱚ ᱛᱟᱦᱮᱱ, ᱚᱱᱟ ᱫᱚ ᱟᱫᱚ ᱵᱟᱹᱧ ᱧᱮᱞᱟ᱾ ᱦᱮᱸ, ᱴᱷᱤᱠ᱾ ᱱᱚᱣᱟ ᱜᱮ ᱦᱩᱭᱩᱜ ᱠᱟᱱᱟ ᱠᱟᱛᱷᱟ ᱫᱚ᱾ ᱠᱚᱲᱟᱣᱟᱜ ᱠᱟᱹᱢᱤ ᱵᱟᱝᱠᱷᱟᱱ ᱵᱟᱯᱞᱟ ᱟᱯᱮᱭᱟᱜ ᱫᱚ ᱵᱟᱝ ᱢᱮᱱᱟᱭᱟ, ᱟᱯᱮᱭᱟᱜ ᱫᱚ ᱵᱟᱝ ᱢᱮᱱᱟᱭ, ᱵᱟᱝ ᱢᱮᱱᱟᱭ᱾ ᱵᱟᱹᱧ ᱵᱩᱡᱷᱟᱹᱣ ᱞᱮᱜᱼᱟ, ᱟᱯᱮᱭᱟᱜ ᱫᱚ ᱵᱟᱝ ᱢᱮᱱᱟᱭ᱾ ᱵᱟᱝᱜᱟ, ᱵᱟᱝᱜᱟ᱾ ᱟᱨ ᱵᱟᱯᱞᱟ ᱚᱱᱛᱮ ᱟᱹᱰᱤ ᱜᱟᱱ ᱯᱚᱨᱤᱵᱟᱨ, ᱦᱳᱭ, ᱯᱚᱨᱤᱵᱟᱨ ᱢᱟ ᱨᱟᱹᱯᱩᱫᱮᱫ ᱜᱮᱭᱟ᱾ ᱟᱯᱮᱭᱟᱜ ᱫᱚ ᱵᱟᱝ ᱢᱮᱱᱟᱜ᱾ ᱟᱞᱮᱭᱟᱜ ᱱᱤᱛᱚᱜ ᱦᱚᱸ ᱯᱚᱨᱤᱵᱟᱨ ᱫᱚ ᱵᱟᱹᱧ ᱵᱩᱡᱷᱟᱹᱣ ᱞᱮᱫ ᱛᱟᱵᱤᱱᱟ, ᱡᱟᱦᱟᱸ ᱱᱚᱣᱟ ᱢᱮᱥᱮᱡᱽ ᱴᱟᱜ ᱵᱤᱱ ᱵᱷᱮᱡᱟ ᱠᱮᱫ ᱫᱚ, ᱡᱮ ᱟᱯᱮᱭᱟᱜ ᱫᱚ ᱵᱟᱝ ᱢᱮᱱᱟᱜ, ᱱᱚᱣᱟ ᱫᱚ ᱵᱟᱹᱧ ᱵᱩᱡᱷᱟᱹᱣ ᱞᱮᱫ ᱛᱟᱵᱤᱱᱟ᱾ ᱛᱚᱵᱮ ᱱᱤᱛᱚᱜ ᱦᱚᱸ ᱟᱞᱮ ᱫᱚ ᱢᱤᱫ ᱴᱷᱮᱱ ᱜᱮ ᱢᱮᱱᱟᱜ ᱞᱮᱭᱟ, ᱤᱧ ᱵᱟᱵᱟᱣᱟᱜ ᱡᱟᱦᱟᱸ ᱯᱷᱮᱢᱮᱞᱤ ᱟᱨᱠᱤ᱾ ᱛᱚ ᱢᱤᱫ ᱴᱷᱮᱱ ᱜᱮ ᱢᱮᱱᱟᱜ ᱞᱮᱭᱟ, ᱠᱳᱱᱳ ᱚᱥᱩᱵᱤᱫᱷᱟ ᱵᱟᱹᱪᱩᱜ ᱟᱹᱱᱤᱡ ᱱᱤᱛᱚᱜ ᱟᱯᱟᱛᱚᱛᱚ, ᱡᱚᱛᱚ ᱠᱤᱪᱷᱩ ᱜᱮ᱾ ᱠᱚᱢᱮᱱᱴ ᱛᱟᱵᱚ ᱯᱮ᱾ ᱟᱨ ᱦᱮᱡ ᱞᱮᱱᱠᱷᱟᱱ, ᱠᱟᱹᱢᱤ ᱠᱚ ᱵᱟᱝ ᱛᱟᱦᱮᱸ ᱞᱮᱱᱠᱷᱟᱱ ᱱᱚᱣᱟ ᱫᱚ ᱚᱥᱩᱵᱤᱫᱷᱟ ᱦᱩᱭᱩᱜ ᱜᱮᱭᱟ᱾ ᱡᱮ, ᱟᱨ ᱤᱧ ᱵᱷᱟᱭ ᱛᱟᱹᱠᱤᱱ ᱫᱚ ᱞᱟᱵᱷ ᱢᱮᱨᱮᱡᱽ ᱟᱠᱟᱫ ᱠᱤᱱ, ᱛᱚ ᱚᱱᱟ ᱠᱷᱟᱹᱛᱤᱨ ᱱᱤᱭᱟᱹ ᱚᱵᱚᱥᱛᱷᱟ ᱦᱚᱸ ᱟᱨᱠᱤ᱾ ᱠᱚᱢᱮᱱᱴ ᱛᱟᱵᱚ ᱯᱮ᱾ ST blogs, ᱨᱟᱹᱯᱩᱫ ᱡᱤᱱᱤᱥ ᱫᱚ ᱵᱮᱥᱤᱨ ᱵᱷᱟᱜᱽ ᱡᱚᱭᱮᱱᱴ ᱯᱷᱮᱢᱮᱞᱤ ᱨᱮ ᱦᱩᱭᱩᱜ ᱠᱟᱱ ᱵᱮᱥᱤ᱾ ᱦᱳᱭ, ᱨᱟᱹᱯᱩᱫ ᱡᱤᱱᱤᱥ ᱫᱚ ᱡᱚᱭᱮᱱᱴ ᱯᱷᱮᱢᱮᱞᱤ ᱨᱮᱜᱮ᱾ ᱛᱚ ᱡᱷᱚᱛᱚ ᱦᱚᱲ ᱫᱚ ᱱᱚᱣᱟ ᱫᱚ ᱵᱟᱠᱚ ᱠᱷᱚᱡᱽ ᱜᱮᱭᱟ ᱠᱚ ᱡᱮ ᱟᱫᱷᱟᱱ ᱢᱮᱱᱟᱜ ᱠᱚᱣᱟ ᱡᱮ ᱟᱫᱷᱟᱱ ᱠᱩᱲᱤ ᱦᱚᱯᱚᱱ ᱢᱮᱱᱟᱜ ᱠᱚᱜᱮᱭᱟ ᱡᱮ ᱛᱳᱢᱟᱨ ᱤᱧᱤᱡ ᱦᱟᱥᱵᱮᱱᱰ ᱠᱟᱱᱟᱭ, ᱤᱧᱟᱹᱜ ᱠᱟᱛᱷᱟ ᱵᱟᱭ ᱟᱸᱡᱚᱢᱟᱭ ᱛᱚ ᱚᱠᱚᱭᱟᱜ ᱠᱟᱛᱷᱟ ᱟᱸᱡᱚᱢᱟᱭ? ᱛᱚ ᱤᱧᱟᱹᱜ ᱵᱤᱪᱟᱹᱨ ᱦᱤᱥᱟᱹᱵ ᱛᱮ ᱡᱮ ᱡᱟᱦᱟᱸᱭ ᱟᱢ ᱟᱭᱳ ᱟᱨᱠᱤ, ᱟᱢ ᱟᱭᱳ, ᱩᱱᱤ ᱟᱢᱮ ᱜᱤᱫᱽᱨᱟᱹ ᱠᱷᱚᱱᱮ ᱦᱟᱨᱟ ᱟᱠᱟᱫ ᱢᱮᱭᱟᱭ, ᱛᱚ ᱩᱱᱤᱭᱟᱜ ᱠᱟᱛᱷᱟ ᱫᱚ ᱵᱟᱛᱟᱣ ᱜᱮ ᱫᱚᱨᱠᱟᱨ᱾ ᱟᱨ ᱤᱧᱟᱹᱜ ᱢᱚᱛᱮ ᱛᱮ ᱛᱚ ᱠᱤᱪᱷᱩ ᱢᱚᱦᱤᱞᱟ ᱢᱮᱱᱟᱜ ᱠᱚᱣᱟ ᱡᱟᱦᱟᱸᱭ ᱵᱟᱹᱦᱩ ᱠᱩᱲᱤ, ᱩᱱᱠᱩ ᱠᱷᱟᱹᱛᱤᱨ ᱦᱚᱸ ᱢᱟᱱᱮ ᱯᱷᱮᱢᱮᱞᱤ ᱨᱟᱹᱯᱩᱫᱚᱜ ᱜᱮᱭᱟ᱾ ᱤᱧ ᱫᱚ ᱚᱱᱠᱟ ᱫᱚ ᱵᱟᱹᱧ ᱠᱩᱥᱤᱭᱟᱜ ᱜᱮᱭᱟ ᱚᱱᱟ ᱠᱚᱫᱚ᱾ ᱩᱱᱤ ᱦᱚᱸᱛᱚ ᱟᱡᱤᱡ ᱦᱚᱯᱚᱱ ᱠᱟᱱ ᱛᱟᱭᱟᱭ᱾ ᱵᱷᱟᱹᱜᱤ ᱜᱮ ᱠᱷᱚᱡᱟᱭ, ᱠᱷᱟᱨᱟᱯ ᱫᱚ ᱵᱟᱭ ᱠᱷᱚᱡᱟᱭ ᱱᱟ᱾ ᱡᱚᱭᱮᱱᱴ ᱯᱷᱮᱢᱮᱞᱤ ᱜᱮ ᱱᱚᱣᱟ ᱠᱚᱫᱚ ᱵᱮᱥᱤᱨ ᱵᱷᱟᱜᱽ ᱦᱩᱭᱩᱜᱼᱟ᱾ ᱟᱨ ᱛᱚ ᱱᱤᱛᱚᱜ ᱯᱚᱨᱡᱚᱱᱛᱚ ᱡᱟᱦᱟᱸ ᱟᱞᱮᱭᱟᱜ ᱢᱟᱱᱮ ᱯᱷᱮᱢᱮᱞᱤ ᱨᱮ ᱡᱟᱦᱟᱸ ᱛᱤᱱᱟᱹᱜ ᱮᱴᱠᱮᱴᱚᱬᱮ ᱦᱩᱭᱩᱜ ᱨᱮᱦᱚᱸ, ᱛᱚ ᱱᱤᱛᱚᱜ ᱱᱤᱭᱟᱹ ᱡᱤᱱᱤᱥᱴᱟ ᱢᱚᱱᱮ ᱫᱚᱦᱚ ᱠᱟᱱ, ᱟᱞᱮᱭᱟᱜ ᱱᱚᱛᱮ ᱫᱚ ᱠᱚᱲᱟ ᱠᱚ ᱵᱟᱹᱦᱩ ᱟᱹᱜᱩ ᱠᱟᱛᱮ ᱦᱚᱸ ᱵᱟᱠᱚ ᱠᱟᱹᱢᱤᱭᱟ ᱠᱚᱣᱟ᱾ ᱨᱳᱡᱽᱜᱟᱨ ᱜᱮ ᱵᱟᱝ, ᱨᱳᱡᱽᱜᱟᱨ ᱜᱮ ᱵᱟᱝᱟ᱾ ᱚᱱᱛᱮ ᱯᱟᱹᱨᱤᱭᱟᱹ ᱠᱚ ᱨᱟᱹᱯᱩᱫ ᱠᱟᱱᱟ᱾ ᱚᱱᱟᱛᱮ, ᱟᱪᱪᱷᱟ, ᱟᱞᱮ ᱱᱚᱛᱮ ᱫᱚ ᱠᱚᱲᱟ ᱠᱚ ᱵᱟᱹᱦᱩ ᱟᱹᱜᱩ ᱠᱟᱛᱮ ᱦᱚᱸ ᱵᱟᱠᱚ ᱠᱟᱹᱢᱤᱭᱟ ᱠᱚᱣᱟ, ᱵᱟᱠᱚ ᱠᱟᱹᱢᱤᱭᱟ ᱠᱚᱣᱟ᱾ ᱨᱳᱡᱽᱜᱟᱨ ᱜᱮ, ᱨᱳᱡᱽᱜᱟᱨ ᱜᱮ ᱵᱟᱝᱟ᱾ ᱚᱱᱛᱮ ᱯᱚᱨᱤᱵᱟᱨ ᱠᱚ ᱨᱟᱹᱯᱩᱫ ᱠᱟᱱᱟ᱾ ᱦᱳᱭ, ᱟᱫᱚ ᱵᱟᱢ ᱠᱟᱹᱢᱤ ᱞᱮᱱᱠᱷᱟᱱ ᱫᱚ ᱚᱱᱠᱟ ᱛᱮᱜᱮ ᱛᱚ ᱯᱷᱮᱢᱮᱞᱤ ᱢᱟ ᱨᱟᱹᱯᱩᱫᱚᱜᱼᱟ᱾ ᱱᱚᱛᱮ ᱠᱚᱲᱟ ᱜᱤᱫᱽᱨᱟᱹ ᱟᱭ ᱵᱟᱹᱪᱩᱜ ᱛᱟᱭᱟ, ᱟᱨ ᱟᱢ ᱱᱚᱣᱟ ᱢᱟ ᱚᱴᱳᱢᱮᱴᱤᱠᱞᱤ ᱢᱟᱱᱮ ᱢᱤᱫᱴᱟᱝ ᱡᱷᱚᱜᱽᱲᱟ ᱥᱨᱤᱥᱴᱤᱜᱼᱟ ᱟᱨᱠᱤ, ᱡᱷᱟᱢᱮᱞᱟ ᱡᱟᱦᱟᱸ, ᱚᱱᱟ ᱡᱤᱱᱤᱥᱴᱟᱜ ᱥᱨᱤᱥᱴᱤᱜᱼᱟ᱾ ᱟᱨ ᱨᱟᱹᱯᱩᱫ ᱠᱚᱦᱚᱸ ᱴᱨᱮᱱᱰᱤᱝ ᱦᱩᱭᱩᱜ ᱠᱟᱱᱟ᱾ ᱦᱳᱭ, ᱪᱟᱹᱞᱩᱜ ᱜᱮᱭᱟ ᱱᱤᱛᱚᱜ ᱫᱚ᱾ ᱟᱫᱚ ᱱᱤᱛᱚᱜ ᱫᱚ ᱵᱷᱟᱭ ᱛᱟᱹᱠᱤᱱ ᱠᱳᱱᱳ ᱢᱚᱛᱮ ᱛᱮ ᱡᱟᱦᱟᱱᱟᱜ ᱢᱤᱫᱴᱟᱝ ᱠᱟᱹᱢᱤ ᱠᱤᱱ ᱡᱚᱜᱟᱲ ᱟᱠᱟᱱᱟ ᱠᱤᱱ᱾ ᱟᱫᱚ ᱠᱟᱹᱢᱤᱭᱮᱫᱼᱟ ᱠᱤᱱ ᱴᱩᱠ ᱴᱟᱠ ᱱᱤᱛᱚᱜ ᱫᱚ᱾ ᱱᱤᱛᱚᱜ ᱫᱚ ᱵᱷᱟᱭ ᱛᱟᱹᱠᱤᱱ ᱠᱤᱱ ᱠᱟᱹᱢᱤᱭᱮᱫᱼᱟ ᱢᱚᱴᱟᱢᱩᱴᱤ ᱴᱩᱠ ᱴᱟᱠ᱾ ᱠᱚᱢᱮᱱᱴ ᱛᱟᱵᱚᱱ ᱯᱮ᱾ ᱠᱚᱢ ᱵᱚᱭᱮᱥ ᱨᱮᱠᱤᱱ ᱵᱟᱯᱞᱟ ᱟᱠᱟᱱᱟ᱾ ᱚᱱᱟ ᱚᱱᱟ ᱠᱷᱟᱹᱛᱤᱨ ᱜᱮ ᱚᱱᱟ ᱫᱚ ᱱᱤᱛ ᱦᱚᱸ ᱢᱟᱱᱮ ᱠᱟᱹᱢᱤ ᱠᱟᱱ ᱜᱮᱭᱟ ᱠᱤᱱ᱾ ᱟᱨ ᱞᱚᱜᱚᱱ ᱞᱚᱜᱚᱱ ᱵᱟᱯᱞᱟ ᱠᱷᱟᱹᱛᱤᱨ ᱜᱮ ᱱᱚᱣᱟ ᱜᱮ ᱢᱤᱫᱴᱟᱝ ᱢᱟᱱᱮ ᱞᱚᱜᱚᱱ ᱞᱚᱜᱚᱱ ᱠᱤᱱ ᱵᱟᱯᱞᱟᱭᱮᱱᱟ, ᱡᱚᱛᱚ ᱦᱚᱲ ᱜᱮᱠᱚ ᱞᱟᱹᱭ ᱜᱮᱭᱟ ᱠᱚ ᱚᱱᱟ ᱫᱚ ᱚᱲᱟᱜ ᱦᱚᱲ ᱡᱮ ᱞᱚᱜᱚᱱ ᱞᱚᱜᱚᱱ ᱵᱟᱯᱞᱟ ᱠᱟᱱᱟᱭ᱾ ᱠᱚᱢᱮᱱᱴ ᱛᱟᱵᱚ ᱯᱮ᱾ ᱡᱟᱶᱟᱭ ᱢᱤᱫ ᱛᱮ ᱵᱟᱯᱞᱟ, ᱦᱮᱸ᱾ ᱪᱟᱞᱟᱣ ᱵᱚᱦᱚᱜᱼᱟ, ᱡᱚᱣᱟᱱᱤ ᱡᱳᱥ ᱛᱮ ᱵᱟᱯᱞᱟ ᱟᱨ ᱯᱷᱮᱢᱮᱞᱤ ᱪᱟᱞᱟᱣ ᱵᱚᱦᱚᱜᱼᱟ ᱵᱟᱹᱱᱩᱜ ᱠᱚᱣᱟ᱾ ᱵᱟᱹᱱᱩᱜ ᱠᱚᱣᱟ᱾ ᱛᱟᱭᱚᱢ ᱛᱮ ᱜᱚᱴᱟ ᱠᱚ ᱢᱮᱱᱟ ᱵᱟᱹᱦᱩ ᱵᱟᱭ ᱵᱮᱥᱟᱭ, ᱟᱨ ᱠᱩᱲᱤ ᱠᱚ ᱢᱮᱱᱟ ᱡᱟᱶᱟᱭ ᱛᱤᱧ ᱵᱟᱭ ᱵᱮᱥᱟᱭ᱾ ᱦᱳᱭ, ᱚᱱᱟ ᱫᱚ ᱚᱱᱠᱟ ᱦᱩᱭᱩᱜ ᱜᱮᱭᱟ ᱢᱤᱫ ᱢᱤᱫᱴᱟᱝ ᱛᱮ᱾ ᱚᱱᱟ ᱫᱚ ᱵᱟᱱᱟ ᱦᱚᱲᱟᱜ ᱜᱮ ᱵᱚᱡᱷᱟ ᱯᱚᱲᱟ ᱛᱟᱦᱮᱸ ᱫᱚᱨᱠᱟᱨ, ᱵᱟᱱᱟ ᱦᱚᱲᱟᱜ ᱜᱮ ᱵᱚᱡᱷᱟ ᱯᱚᱲᱟ ᱫᱚᱨᱠᱟᱨ᱾ ᱡᱮ ᱛᱳᱢᱟᱨ ᱡᱚᱠᱷᱚᱱ, ᱟᱫᱚ ᱤᱱᱟᱹ ᱴᱟᱭᱤᱢ ᱨᱮᱫᱚ ᱞᱟᱹᱭ ᱜᱮᱭᱟ ᱠᱚ ᱡᱮ ᱚᱠᱚᱭ ᱵᱩᱡᱷᱟᱹᱣᱤᱡ ᱠᱷᱟᱱ ᱫᱚ ᱵᱩᱡᱷᱟᱹᱣᱟᱭ, ᱟᱨ ᱵᱟᱭ ᱵᱩᱡᱷᱟᱹᱣᱤᱡ ᱠᱷᱟᱱ ᱫᱚ ᱩᱱᱤ ᱫᱚ ᱵᱩᱡᱷᱟᱹᱣ ᱨᱮᱦᱚᱸ ᱵᱟᱭ ᱵᱩᱡᱷᱟᱹᱣᱟᱭ ᱚᱱᱟ ᱴᱟᱭᱤᱢ ᱫᱚ᱾ ᱟᱞᱮ ᱢᱟᱛᱚ ᱟᱞᱚ ᱯᱟᱲᱦᱟᱣ ᱠᱚᱢ᱾ ᱛᱚ ᱯᱟᱲᱦᱟᱣ ᱠᱚᱢ ᱨᱮᱱᱟᱜ ᱠᱟᱛᱷᱟ ᱫᱚ ᱵᱟᱝ ᱠᱟᱱᱟ, ᱯᱟᱲᱦᱟᱣ ᱟᱹᱰᱤ ᱜᱟᱱ ᱜᱮ ᱢᱮᱱᱟᱜ ᱠᱚᱣᱟ ᱡᱮ ᱛᱳᱢᱟᱨ ᱡᱟᱹᱥᱛᱤ ᱯᱟᱲᱦᱟᱣ ᱠᱩᱡ ᱦᱚᱸ ᱱᱤᱝᱠᱟᱹ ᱵᱷᱩᱞ ᱫᱚᱠᱚ ᱠᱚᱨᱟᱣ ᱫᱚᱦᱚ ᱠᱟᱜ ᱜᱮᱭᱟ ᱠᱚ᱾ ᱦᱳᱭ, ᱤᱱᱠᱟᱹ ᱠᱚᱨᱟᱣ ᱜᱮᱭᱟ ᱠᱚ᱾ ᱟᱫᱚ ᱛᱮᱜᱮ ᱵᱷᱮᱵᱮ ᱪᱤᱱᱛᱟᱹ ᱜᱮ, ᱚᱱᱟ ᱠᱷᱟᱹᱛᱤᱨ ᱤᱧ ᱦᱚᱸ ᱣᱮᱴ ᱨᱮᱜᱮ ᱢᱤᱱᱟᱹᱧᱟ᱾ ᱡᱟ ᱦᱩᱭᱩᱜᱼᱟ ᱪᱤᱱᱛᱟᱹ ᱵᱷᱟᱵᱽᱱᱟ ᱠᱟᱛᱮ, ᱡᱟᱛᱮ ᱵᱟᱹᱲᱤᱡ ᱟᱞᱚ ᱡᱟᱛᱮ ᱦᱩᱭᱩᱜ ᱢᱟ᱾ ᱡᱟᱦᱟᱸ ᱠᱚ ᱡᱤᱱᱤᱥ ᱢᱟᱱᱮ ᱧᱮᱞ ᱟᱹᱜᱩ ᱟᱠᱟᱫ ᱟᱹᱧ, ᱚᱱᱟ ᱠᱚ ᱡᱤᱱᱤᱥ, ᱚᱱᱟ ᱠᱚ ᱟᱨ ᱵᱟᱝ ᱧᱮᱞ ᱥᱟᱱᱟᱧ ᱠᱟᱱᱟ᱾ ᱚᱱᱮ ᱚᱱᱠᱟᱱᱟᱜ ᱢᱤᱫᱴᱮᱱ ᱢᱟᱱᱮ ᱡᱟᱭᱜᱟ ᱨᱮ ᱥᱮᱴᱮᱨ ᱦᱩᱭ ᱠᱟᱱᱟ᱾ ᱦᱩᱭᱩᱜᱼᱟ ᱟᱭᱳ ᱵᱟᱵᱟᱣᱟᱜ, ᱵᱟᱠᱷᱟᱱ ᱫᱚ ᱡᱩᱫᱤ ᱟᱯᱮ ᱠᱚᱯᱮ, ᱡᱩᱫᱤ ᱚᱱᱠᱟ ᱯᱮ ᱧᱮᱞ ᱟᱠᱟᱫ ᱠᱚ ᱠᱷᱟᱱ ᱞᱟᱹᱭ ᱛᱟᱵᱚ ᱯᱮ ᱚᱱᱟ ᱠᱚᱦᱚᱸ᱾ ᱚᱱᱟ ᱠᱷᱟᱹᱛᱤᱨ ᱱᱤᱛ ᱦᱚᱸ ᱢᱤᱱᱟᱹᱧ ᱜᱮᱭᱟ᱾ ᱟᱞᱚᱢ ᱯᱟᱲᱦᱟᱣ, ᱟᱛᱮ ᱦᱚᱸ ᱞᱟᱵᱷ ᱢᱟ ᱦᱩᱭᱩᱜ ᱜᱮᱭᱟ᱾ ᱦᱮᱸ, ᱚᱱᱟ ᱢᱟ ᱚᱵᱚᱥᱥᱳᱭ, ᱯᱟᱲᱦᱟᱣ ᱠᱟᱛᱮ ᱦᱚᱸ ᱦᱩᱭᱩᱜ ᱜᱮᱭᱟ ᱟᱨ ᱵᱤᱱᱟᱹ ᱯᱟᱲᱦᱟᱣ ᱠᱟᱛᱮ ᱦᱚᱸ ᱦᱩᱭᱩᱜ ᱜᱮᱭᱟ ᱞᱟᱵᱷ ᱫᱚ᱾ ᱠᱤᱱᱛᱩ ᱢᱟᱱᱮ ᱞᱟᱹᱭᱟ ᱠᱚ ᱥᱮ ᱡᱮ प्यार अंधा होता है, सोच समझ के करना चाहिए। ᱢᱟᱱᱮ ᱟᱞᱮ ᱥᱮᱱ ᱫᱚ ᱟᱞᱚᱢ ᱯᱮᱭᱟ ᱯᱟᱲᱦᱟᱣ ᱠᱚ ᱠᱚᱲᱟ ᱫᱟᱲᱮᱭᱟᱜᱼᱟ᱾ ᱠᱚᱲᱟ ᱜᱤᱫᱟᱹᱨ ᱠᱚᱦᱚᱸ᱾ ᱦᱳᱭ, ᱯᱟᱲᱦᱟᱣ ᱫᱟᱲᱮᱭᱟᱜ ᱜᱮᱭᱟ ᱠᱚ, ᱚᱱᱟ ᱫᱚ ᱪᱟᱱᱥ᱾ ᱡᱩᱫᱤ ᱱᱤᱡᱮᱨᱟᱜ ᱯᱷᱮᱢᱮᱞᱤ ᱡᱩᱫᱤ ᱵᱮᱴᱟᱨ ᱛᱟᱦᱮᱱᱟ, ᱛᱚ ᱩᱱᱤ ᱡᱩᱫᱤ ᱥᱩᱡᱳᱜᱽ ᱮ ᱮᱢᱟᱢᱟᱭ ᱯᱟᱲᱦᱟᱣ ᱨᱮᱱᱟᱜ, ᱛᱚ ᱯᱟᱲᱦᱟᱣ ᱫᱟᱲᱮᱭᱟᱜᱼᱟ᱾ ᱟᱨ ᱯᱷᱮᱢᱮᱞᱤ ᱡᱩᱫᱤ ᱚᱱᱠᱟ ᱡᱩᱫᱤ ᱵᱟᱢ ᱵᱮᱴᱟᱨᱟ, ᱛᱟᱦᱞᱮ ᱟᱢ ᱯᱟᱲᱦᱟᱜ ᱟᱢ ᱪᱤᱠᱟᱹᱛᱮ? ᱟᱢ ᱡᱮ ᱵᱟᱹᱦᱩᱢ ᱟᱹᱥᱩᱞᱮ ᱛᱟᱢᱟ ᱥᱮᱢ ᱯᱟᱲᱦᱟᱜᱼᱟ? ᱚᱱᱠᱟᱱᱟᱜ ᱟᱨᱠᱤ᱾ ᱛᱚ ᱤᱧᱟᱹᱜ ᱠᱷᱮᱛᱨᱮ ᱫᱚᱧ ᱢᱚᱱᱮᱭᱟ ᱡᱮ ᱛᱳᱢᱟᱨ ᱨᱚᱲ ᱨᱮᱦᱚᱸ ᱵᱟ ᱞᱟᱵᱷ ᱨᱮᱦᱚᱸ ᱵᱷᱮᱵᱮ ᱪᱤᱱᱛᱟᱹ ᱠᱟᱹᱴᱤᱡ ᱠᱚᱨᱟ ᱫᱚᱨᱠᱟᱨ᱾ प्यार अंधा ᱵᱟᱝ, ᱯᱚᱭᱥᱟ ᱫᱚᱨᱠᱟᱨ ᱠᱚᱣᱟ᱾ ᱦᱳᱭ, ᱚᱵᱚᱥᱥᱳᱭ, ᱵᱟᱠᱷᱟᱱ ᱫᱚ ᱤᱧ ᱢᱤᱫᱴᱟᱝ ᱦᱚᱲᱟᱜ, ᱤᱧᱟᱹᱜ ᱱᱤᱛᱚᱜ ᱥᱤᱝᱜᱮᱞ ᱵᱮᱪᱮᱞᱟᱨ ᱞᱟᱭᱤᱯᱷ ᱠᱟᱱ ᱛᱤᱧᱟᱹ, ᱤᱧ ᱱᱤᱡᱮᱨᱟᱜ ᱞᱟᱭᱤᱯᱷ ᱴᱷᱤᱠ ᱢᱚᱛᱚ ᱵᱟᱹᱧ ᱪᱟᱞᱟᱣ ᱫᱟᱲᱮᱭᱟᱜ ᱠᱟᱱᱟ᱾ ᱛᱟᱨ ᱢᱚᱫᱽᱫᱷᱮ ᱡᱩᱫᱤ ᱤᱧ ᱟᱨ ᱢᱤᱫᱴᱟᱝ ᱤᱧ ᱟᱹᱜᱩᱭᱮᱭᱟ, ᱛᱟᱦᱚᱞᱮ ᱠᱷᱟᱱ ᱫᱚ ᱤᱧᱟᱹᱜ ᱞᱟᱭᱤᱯᱷ ᱴᱟ ᱪᱮᱫ ᱞᱮᱠᱟ ᱪᱟᱞᱟᱜᱼᱟ? ᱚᱱᱟ ᱢᱟ ᱛᱟᱹᱦᱩ ᱟᱨᱚ ᱠᱷᱟᱨᱟᱯ ᱪᱟᱞᱟᱜᱼᱟ ᱥᱮ᱾ ᱵᱟᱴ ᱜᱟᱨᱤᱵ ᱠᱚᱫᱚ ᱠᱚᱣᱟᱜ ᱜᱮᱭᱟ, ᱚᱱᱟ ᱠᱷᱟᱹᱛᱤᱨ ᱯᱟᱲᱦᱟᱣ ᱠᱚᱢ᱾ ᱯᱟᱲᱦᱟᱣ ᱠᱚᱢ ᱵᱟᱝ, ᱢᱤᱫᱴᱟᱝ ᱚᱲᱟᱜ ᱨᱮᱦᱚᱸ ᱢᱮᱱᱟᱜ ᱠᱚᱣᱟ ᱡᱮ ᱜᱟᱨᱤᱵ ᱠᱚᱦᱚᱸ ᱢᱮᱱᱟᱜ ᱠᱚᱜᱮᱭᱟ᱾ ᱛᱚ ᱟᱞᱮ ᱦᱚᱸ, ᱤᱧ ᱫᱚ ᱵᱟᱹᱧ ᱞᱟᱹᱭᱟ ᱡᱮ ᱟᱞᱮ ᱫᱚ ᱡᱮ ᱠᱷᱩᱵ ᱠᱤᱥᱟᱹᱬ ᱠᱟᱱᱟ ᱞᱮ, ᱟᱞᱮ ᱦᱚᱸ ᱠᱷᱩᱵ ᱢᱟᱱᱮ ᱜᱚᱨᱤᱵ ᱦᱚᱲ ᱢᱚᱫᱽᱫᱷᱮ ᱜᱮᱞᱮ ᱧᱩᱨᱩᱜ ᱟᱞᱮ᱾ ᱛᱚ ᱟᱞᱮ ᱦᱚᱸᱞᱮ ᱯᱟᱲᱦᱟᱣ ᱠᱟᱱᱟ᱾ ᱛᱚ ᱟᱞᱮᱭᱟᱜ ᱢᱚᱫᱽᱫᱷᱮ ᱨᱮᱦᱚᱸ ᱡᱟᱦᱟᱸᱭ ᱚᱞᱚᱜ ᱯᱟᱲᱦᱟᱣ ᱠᱚ ᱡᱟᱹᱥᱛᱤ ᱢᱮᱱᱟᱜ ᱠᱚᱣᱟ, ᱩᱱᱠᱩ ᱫᱚ ᱟᱨᱚ ᱱᱮᱛᱟᱨ ᱠᱟᱨ ᱡᱩᱜᱽ ᱨᱮ ᱡᱟᱹᱥᱛᱤ ᱡᱟᱦᱟᱸᱭ ᱚᱞᱚᱜ ᱯᱟᱲᱦᱟᱣ ᱜᱮᱭᱟ ᱠᱚ, ᱩᱱᱠᱩ ᱜᱮ ᱡᱟᱹᱥᱛᱤ ᱠᱚ ᱜᱟᱹᱞᱛᱤᱭᱟᱠᱚ, ᱵᱷᱩᱞᱟᱠᱚ᱾ ᱟᱨ ᱚᱠᱚᱭ ᱡᱟᱦᱟᱸᱭ ᱵᱟᱠᱚ ᱚᱞᱚᱜ ᱯᱟᱲᱦᱟᱣ ᱠᱟᱱᱟ, ᱩᱱᱠᱩ ᱫᱚ ᱵᱷᱮᱵᱮ ᱪᱤᱱᱛᱮ ᱛᱟᱦᱮᱱ ᱛᱟᱠᱚᱣᱟ ᱡᱮ ᱤᱧ ᱪᱮᱫ ᱤᱧ ᱡᱚᱢ ᱦᱚᱪᱚᱭᱮᱭᱟ, ᱤᱧ ᱢᱤᱫᱴᱟᱝ ᱦᱚᱲᱟᱜ ᱜᱷᱟᱲ ᱤᱧ ᱡᱚᱢᱮᱜᱼᱟ, ᱟᱨ ᱢᱤᱫ ᱦᱚᱲ ᱪᱮᱫ ᱞᱮᱠᱟᱛᱤᱧ ᱡᱚᱢ ᱦᱚᱪᱚᱭᱮᱭᱟ, ᱚᱱᱟ ᱠᱚ ᱪᱤᱱᱛᱟᱹᱭᱟᱠᱚ᱾ ᱵᱟᱠᱚ ᱚᱞᱚᱜ ᱯᱟᱲᱦᱟᱣ ᱠᱟᱱᱟ᱾ ᱵᱟᱴ ᱢᱟ ᱛᱩᱱᱤ ᱵᱮᱥᱤ᱾ ᱦᱳᱭ᱾ ᱦᱮᱸ, ᱜᱟᱨᱞᱯᱷᱨᱮᱱᱰ ᱜᱤᱯᱷᱴ ᱠᱤᱨᱤᱧ ᱦᱚᱪᱚ ᱢᱮᱭᱟᱭ᱾ ᱜᱟᱨᱞᱯᱷᱨᱮᱱᱰ ᱜᱤᱯᱷᱴ ᱠᱤᱨᱤᱧ ᱦᱚᱪᱚ ᱢᱮᱭᱟᱭ᱾ ᱟᱨ ᱯᱚᱭᱥᱟ ᱜᱮ ᱵᱟᱝ ᱛᱟᱦᱮᱱᱟ, ᱮᱱᱠᱷᱟᱱ ᱚᱱᱛᱮ ᱦᱚᱸ ᱯᱮᱭᱟᱨ ᱠᱚ ᱪᱟᱵᱟᱜᱼᱟ᱾ ᱦᱮᱸ, ᱞᱟᱭᱤᱯᱷ ᱨᱮᱦᱚᱸ ᱞᱟᱵᱷ ᱫᱚ ᱛᱟᱦᱮᱸ ᱫᱚᱨᱠᱟᱨ ᱜᱮ, ᱵᱟᱠᱷᱟᱱ ᱫᱚ ᱞᱟᱭᱤᱯᱷ ᱨᱮ ᱪᱟᱞᱟᱣ ᱠᱟᱹᱴᱤᱡ ᱚᱥᱩᱵᱤᱫᱷᱟ ᱦᱩᱭᱩᱜᱼᱟ᱾ ᱡᱟᱦᱟᱸᱭ ᱢᱟᱱᱮ ᱞᱟᱵᱷ ᱨᱮ ᱵᱤᱥᱥᱟᱥ ᱜᱮᱭᱟ ᱠᱚ ᱟᱨᱠᱤ᱾ ᱜᱤᱯᱷᱴ᱾ ᱡᱷᱚᱛᱚ ᱦᱚᱲ ᱛᱟ ᱵᱚᱞᱮ ᱫᱚ ᱜᱤᱯᱷᱴ ᱠᱚᱦᱚᱸ ᱵᱟᱠᱚ ᱠᱚᱠᱚᱭ ᱜᱮᱭᱟ ᱠᱚ, ᱵᱟ ᱮᱢ ᱦᱚᱸ ᱵᱟᱠᱚ ᱮᱢᱚᱜ ᱜᱮᱭᱟ ᱠᱚ᱾ ᱪᱤᱱᱛᱟᱹᱭᱟ ᱡᱮ ᱤᱧᱟᱹᱜ ᱡᱮ ᱛᱳᱢᱟᱨ ᱤᱧᱟᱹᱜ ᱱᱤᱛᱚᱜ ᱪᱮᱫ ᱦᱚᱸ ᱵᱟᱹᱪᱩᱜ ᱛᱤᱧᱟᱹ, ᱱᱤᱛᱚᱜ ᱡᱩᱫᱤ ᱱᱤᱭᱟᱹ ᱠᱚ ᱯᱩᱭᱥᱟᱹ ᱡᱩᱫᱤᱧ ᱠᱷᱚᱨᱚᱪᱟ, ᱛᱟᱦᱞᱮ ᱯᱚᱨᱮᱛᱮ ᱪᱮᱫ ᱯᱩᱭᱥᱟᱹᱧ ᱠᱷᱚᱨᱚᱪᱟ? ᱚᱱᱟ ᱠᱚᱠᱚ ᱪᱤᱱᱛᱟᱹᱭ ᱜᱮᱭᱟ ᱠᱚ᱾ ᱠᱤᱪᱷᱩ ᱦᱚᱲ ᱢᱮᱱᱟᱜ ᱠᱚᱣᱟ, ᱡᱮᱴᱟ ᱤᱧᱤᱧ ᱧᱮᱞ ᱟᱠᱟᱫ ᱠᱚᱣᱟ ᱵᱟ ᱧᱮᱞ ᱤᱫᱤᱭᱮᱫ ᱠᱚᱜᱮᱭᱟᱹᱧ ᱱᱤᱛ ᱦᱚᱸ᱾ ᱠᱚᱢᱮᱱᱴ ᱛᱟᱵᱚ ᱯᱮ᱾ ᱞᱟᱵᱷ ᱨᱮᱦᱚᱸ ᱵᱤᱥᱥᱟᱥ ᱛᱟᱦᱮᱸ ᱫᱚᱨᱠᱟᱨ, ᱵᱟᱠᱷᱟᱱ ᱫᱚ ᱞᱟᱭᱤᱯᱷ ᱨᱮ ᱞᱟᱵᱷ ᱡᱤᱱᱤᱥ ᱜᱮ ᱵᱟᱝ ᱛᱟᱦᱮᱱᱟ, ᱵᱤᱥᱥᱟᱥ ᱡᱩᱫᱤ ᱵᱟᱢ ᱫᱚᱦᱚᱭᱟ᱾ ᱠᱚᱢᱮᱱᱴ ᱛᱟᱵᱚ ᱯᱮ᱾ ᱦᱳᱭ, ᱚᱱᱟᱜᱮ ᱦᱩᱭᱩᱜ ᱠᱟᱱᱟ ᱠᱟᱛᱷᱟ ᱫᱚ᱾ ᱟᱹᱰᱤ ᱜᱟᱱ ᱦᱚᱲ ᱞᱟᱹᱭᱟ, ᱢᱟᱱᱮ, ᱡᱟᱶᱟᱭ ᱵᱟᱯᱞᱟᱜ ᱟᱠᱚ, ᱡᱟᱶᱟᱭᱚᱜ ᱟᱠᱚ, ᱠᱤᱱᱛᱩ ᱚᱱᱟ ᱠᱷᱟᱹᱛᱤᱨ ᱫᱚ ᱯᱚᱭᱥᱟ, ᱞᱟᱹᱭᱟ ᱠᱚ ᱥᱮ ᱡᱮ ᱯᱚᱭᱥᱟ ᱵᱟᱠᱷᱟᱱ ᱪᱮᱫ ᱦᱚᱸ ᱵᱟᱝ ᱠᱟᱱᱟ ᱫᱩᱱᱤᱭᱟᱹ᱾ ᱥᱚᱝᱥᱟᱨ, ᱤᱧᱟᱹᱜ ᱞᱟᱭᱤᱯᱷ ᱨᱮᱱᱟᱜ ᱯᱷᱟᱥᱴ, ᱱᱚᱣᱟ ᱛᱮᱜᱮ ᱤᱧ ᱪᱮᱧᱡᱽ ᱞᱮᱱᱟ ᱠᱤ ᱤᱧᱟᱹᱜ ᱞᱟᱭᱤᱯᱷ ᱨᱮᱱᱟᱜ ᱯᱷᱟᱥᱴ, ᱱᱚᱣᱟ ᱛᱮᱜᱮ ᱤᱧ ᱪᱮᱧᱡᱽ ᱞᱮᱱᱟ ᱠᱤ ᱤᱧ ᱤᱧᱟᱹᱜ ᱜᱟᱨᱞᱯᱷᱨᱮᱱᱰ ᱵᱟᱝ ᱦᱟᱛᱟᱣ, ᱜᱟᱨᱞᱯᱷᱨᱮᱱᱰ ᱵᱟᱝ ᱦᱟᱛᱟᱣ, ᱵᱟᱫᱽᱛᱮ ᱮᱭ ᱠᱟᱱᱟ ᱡᱮ ᱤᱧ ᱵᱤᱱᱟᱹ ᱵᱤᱱᱟᱹ ᱨᱳᱡᱽᱜᱟᱨ ᱱᱮᱛᱟᱨ ᱫᱚ ᱵᱷᱟᱞᱚᱵᱟᱥᱟ ᱵᱟᱝ ᱴᱟᱨᱱᱤᱝ ᱯᱚᱭᱮᱱᱴ, ᱞᱟᱭᱤᱯᱷ ᱨᱮᱱᱟᱜ ᱴᱟᱨᱱᱤᱝ ᱯᱚᱭᱮᱱᱴ ᱛᱤᱧ ᱱᱚᱣᱟ ᱜᱮ᱾ ᱦᱳᱭ, ᱠᱟᱹᱴᱤᱡ ᱠᱚᱥᱴᱚ ᱦᱩᱭᱩᱜᱼᱟ᱾ ᱟᱢ ᱡᱩᱫᱤ ᱡᱤᱫ ᱠᱟᱛᱮ ᱢᱚᱱᱮᱭᱟᱢ ᱡᱮ ᱤᱧ ᱡᱟᱦᱟᱱᱟᱜ ᱠᱤᱪᱷᱩ ᱠᱚᱨᱟᱣᱟᱹᱧ ᱵᱟ ᱠᱚᱨᱟᱣ ᱠᱟᱛᱮ ᱜᱮ, ᱡᱷᱚᱛᱚ ᱦᱚᱲᱟᱜ ᱟᱹᱵᱤᱱ ᱞᱮᱠᱟᱱᱟᱜ ᱢᱚᱱᱳᱵᱷᱟᱵ ᱪᱤᱱᱛᱟᱹ ᱫᱚ ᱵᱟᱝ ᱛᱟᱦᱮᱱ ᱜᱮ ᱛᱟᱠᱚᱣᱟ ᱡᱮ ᱢᱤᱫᱴᱟᱝ ᱠᱩᱲᱤ ᱦᱚᱯᱚᱱ ᱞᱤᱧ ᱟᱹᱜᱩ ᱟᱠᱟᱫᱮᱭᱟ ᱡᱮ ᱩᱱᱤᱭᱟᱜ ᱥᱩᱠ ᱫᱩᱠᱠᱷᱚ ᱡᱷᱚᱛᱚ ᱟᱹᱞᱤᱧ ᱞᱤᱧ ᱵᱟᱴᱟᱣᱟᱞᱤᱧ, ᱚᱱᱟ ᱫᱚ ᱡᱷᱚᱛᱚ ᱦᱚᱲ ᱵᱟᱠᱚ ᱪᱤᱱᱛᱟᱹ ᱜᱮᱭᱟ ᱠᱚ ᱡᱮ ᱟᱹᱜᱩ ᱠᱮᱫᱮᱭᱟᱭ ᱟᱨ ᱢᱤᱫᱴᱟᱝ ᱵᱚᱡᱷᱟ᱾ ᱵᱩᱡᱷᱟᱹᱣ ᱜᱮᱭᱟ, ᱡᱮᱴᱟ ᱵᱷᱟᱵᱤ ᱵᱤᱱ ᱞᱟᱹᱭ ᱠᱮᱜᱼᱟ ᱟᱨᱠᱤ, ᱥᱚᱢᱟᱭ ᱢᱟᱹᱡᱷᱤ, ᱚᱱᱟ ᱦᱚᱸ ᱢᱤᱫᱴᱮᱱ ᱨᱟᱥᱛᱟ ᱟᱢᱮ ᱫᱮᱠᱷᱟᱣ ᱟᱢᱟᱭ ᱡᱮ ᱢᱤᱫ ᱥᱮᱱ ᱛᱮ ᱞᱟᱵᱷ ᱢᱮᱨᱮᱡᱽ ᱦᱚᱸ ᱞᱟᱹᱭᱟᱹᱧ ᱡᱮ ᱵᱮᱴᱟᱨ ᱜᱮᱭᱟ, ᱠᱤᱱᱛᱩ ᱟᱢ ᱡᱮ ᱱᱚᱜᱼᱚᱭ ᱢᱟᱱᱮ ᱞᱚᱜᱚᱱ ᱞᱚᱜᱚᱱ ᱵᱤᱱ ᱵᱟᱯᱞᱟᱭᱮᱱᱟ ᱵᱤᱱ, ᱵᱟᱯᱞᱟ ᱠᱟᱛᱮ ᱛᱟᱨᱯᱚᱨ ᱛᱳᱢᱟᱨ ᱦᱚᱭᱛᱳ ᱠᱤᱪᱷᱩ ᱫᱤᱱ ᱥᱚᱢᱚᱥᱥᱟ ᱦᱩᱭᱩᱜ ᱠᱟᱱ ᱛᱟᱦᱮᱸᱫ ᱛᱟᱵᱤᱱ, ᱛᱟᱨᱯᱚᱨ ᱵᱮᱥᱤ ᱪᱟᱯ ᱨᱮ ᱠᱟᱹᱴᱤᱡ ᱧᱩᱨᱩᱜ ᱟᱵᱤᱱ, ᱧᱩᱨ ᱠᱟᱛᱮ ᱡᱟᱦᱟᱱᱟᱜ ᱢᱤᱫᱴᱟᱝ ᱨᱟᱥᱛᱟ ᱫᱮᱠᱷᱟᱣ ᱟᱵᱤᱱᱟᱭ, ᱩᱫᱩᱜ ᱟᱵᱤᱱᱟᱭ ᱡᱮ ᱱᱚᱣᱟ ᱠᱟᱹᱢᱤ ᱨᱮ ᱟᱬᱜᱚ ᱠᱟᱱᱟᱞᱤᱧ, ᱛᱚ ᱱᱚᱰᱮ ᱠᱷᱚᱱ ᱟᱹᱞᱤᱧᱟᱜ ᱡᱟᱦᱟᱱᱟᱜ ᱠᱤᱪᱷᱩ ᱛᱚ ᱪᱮᱧᱡᱽ ᱦᱩᱭᱩᱜᱼᱟ, ᱚᱱᱮ ᱚᱱᱠᱟᱱᱟᱜ ᱢᱤᱫᱴᱟᱝ ᱨᱟᱥᱛᱟ᱾ ᱛᱚ ᱟᱹᱵᱤᱱᱟᱜ ᱞᱟᱭᱤᱯᱷ ᱱᱤᱝᱠᱟᱹ ᱛᱮ ᱪᱮᱧᱡᱽ ᱟᱠᱟᱱ ᱛᱟᱹᱵᱤᱱᱟ, ᱛᱚ ᱟᱹᱵᱤᱱ ᱴᱮᱱᱥᱮᱱ ᱵᱤᱱ ᱵᱩᱡᱷᱟᱹᱣ ᱠᱟᱜᱼᱟ, ᱪᱟᱯ ᱵᱤᱱ ᱵᱩᱡᱷᱟᱹᱣ ᱠᱟᱜᱼᱟ, ᱛᱚ ᱚᱱᱟ ᱠᱷᱟᱹᱛᱤᱨ ᱟᱹᱵᱤᱱ ᱪᱮᱥᱴᱟ ᱟᱠᱟᱫ ᱵᱤᱱ, ᱪᱮᱥᱴᱟ ᱛᱮᱜᱮ ᱟᱹᱵᱤᱱ ᱱᱤᱛᱚᱜ ᱥᱟᱠᱥᱮᱥ ᱟᱠᱟᱱᱟ ᱵᱤᱱ ᱚᱱᱟ ᱡᱟᱭᱜᱟ ᱠᱟᱹᱢᱤ ᱨᱮ᱾ ᱛᱚ ᱱᱤᱛᱚᱜ ᱫᱚ ᱱᱟᱯᱟᱭ ᱨᱮᱜᱮ ᱢᱮᱱᱟᱜ ᱵᱤᱱᱟ ᱥᱮ? ᱛᱚ ᱡᱷᱚᱛᱚ ᱦᱚᱲᱟᱜ ᱪᱮᱥᱴᱟ ᱫᱚ ᱟᱹᱵᱤᱱ ᱞᱮᱠᱟ ᱵᱟᱝ ᱛᱟᱦᱮᱱ ᱜᱮ᱾ ᱱᱤᱛ ᱜᱮ ᱡᱚᱦᱟᱨ, ᱱᱤᱛ ᱜᱮ ᱡᱚᱨᱟᱣᱟᱢ ᱠᱟᱱᱟ᱾ ᱮᱠᱫᱚᱢ ᱴᱷᱤᱠ ᱜᱮᱵᱤᱱ ᱦᱩᱭᱩᱜ ᱠᱟᱱᱟ᱾ ᱡᱟᱦᱟᱸᱭ ᱱᱮᱛᱟᱨ ᱱᱚᱝᱠᱟ ᱜᱤᱫᱽᱨᱟᱹ ᱠᱚᱦᱚᱸ ᱢᱮᱱᱟᱜ ᱠᱚᱣᱟ ᱡᱮ ᱛᱳᱢᱟᱨ ᱢᱟᱱᱮ 3 ᱢᱟᱥ ᱨᱮ, ᱟᱫᱚ ᱩᱱᱠᱩ ᱱᱤᱛ ᱦᱚᱸ ᱟᱠᱚᱣᱟᱜ ᱢᱟᱱᱮ ᱥᱟᱠᱥᱮᱥ ᱵᱟᱝ ᱦᱩᱭ ᱟᱪᱪᱷᱟ, ᱟᱹᱵᱤᱱᱤᱡ ᱪᱷᱳᱴᱳ ᱵᱷᱟᱭ, ᱟᱪᱪᱷᱟ, MC ᱵᱮᱵᱚᱦᱟᱨ ᱢᱮ ᱵᱷᱚᱭᱮᱥ᱾ ᱟᱪᱪᱷᱟ, ᱟᱪᱪᱷᱟ, ᱱᱤᱛᱚᱜ ᱟᱨᱚ ᱛᱷᱤᱨ ᱤᱫᱤᱭᱮᱫ ᱟᱭ ᱫᱟᱜ ᱴᱟᱜ᱾ ᱱᱤᱛᱚᱜ ᱫᱚ ᱟᱨᱚ ᱴᱷᱤᱠᱚᱜ ᱜᱮᱭᱟ ᱱᱟᱜ᱾ ᱟᱹᱵᱤᱱᱤᱡ ᱪᱷᱳᱴᱳ ᱵᱷᱟᱭ, ᱟᱪᱪᱷᱟ, ᱟᱹᱵᱤᱱᱤᱡ ᱪᱷᱳᱴᱳ ᱟᱣᱟᱡᱽ ᱠᱚᱢ ᱦᱤᱡᱩᱜ ᱠᱟᱱᱟ᱾ ᱦᱳᱭ᱾ ᱫᱟᱜᱮᱜ ᱟᱭ, ᱚᱱᱟ ᱠᱷᱟᱹᱛᱤᱨ ᱠᱟᱹᱴᱤᱡ ᱟᱣᱟᱡᱽ ᱴᱟᱜ ᱠᱚᱢ ᱦᱤᱡᱩᱜ ᱠᱟᱱᱟ᱾ ᱟᱨ ᱠᱚᱢᱮᱱᱴ ᱛᱟᱵᱚ ᱯᱮ᱾ ᱤᱱᱟᱹᱜ ᱠᱷᱟᱱ ᱫᱚ ᱡᱳᱨ ᱛᱮ ᱵᱟᱢ ᱨᱚᱲᱮᱫᱼᱟ, ᱠᱞᱤᱭᱟᱨ ᱟᱣᱟᱡᱽ᱾ ᱟᱪᱪᱷᱟ᱾ ᱦᱮᱸ, ᱡᱳᱨ ᱛᱮᱜᱮᱧ ᱞᱟᱹᱭᱮᱫᱼᱟ᱾ ᱵᱤᱱ ᱛᱚ? ᱞᱟᱹᱭᱤᱧ, ᱟᱸᱡᱚᱢᱮᱫ ᱛᱤᱧ ᱜᱮᱭᱟ ᱵᱤᱱ ᱛᱚ? ᱡᱳᱨ ᱛᱮ ᱠᱚᱢᱮᱱᱴ ᱠᱟᱛᱤᱧ ᱵᱤᱱ, ᱤᱧ ᱞᱟᱹᱭ ᱜᱤᱭᱟᱹᱧ ᱱᱟᱜ ᱡᱳᱨ ᱛᱮᱜᱮ᱾ ᱥᱚᱢᱟᱭ ᱢᱟᱹᱡᱷᱤ, ᱟᱹᱵᱤᱱᱤᱡ ᱪᱷᱳᱴᱳ ᱵᱷᱟᱭ ᱫᱚ ᱵᱟᱝ ᱮ ᱵᱟᱯᱞᱟ ᱟᱠᱟᱱᱟᱭ? ᱱᱮᱴᱣᱟᱨᱠ ᱯᱨᱚᱵᱞᱮᱢ, ᱟᱪᱪᱷᱟ᱾ ᱴᱷᱤᱠ ᱜᱮᱭᱟ ᱛᱚᱵᱮ᱾ ᱴᱷᱤᱠ ᱜᱮᱭᱟ ᱛᱚᱵᱮ, ᱱᱤᱛᱚᱜ ᱫᱚ᱾